ᱨᱚᱡᱽᱱᱤ ᱢᱩᱨᱢᱩᱣᱟᱜ ᱢᱤᱫ ᱠᱚᱞ ᱨᱮᱠᱚᱨᱰᱤᱝ ᱵᱷᱟᱭᱨᱟᱞᱚᱜ ᱠᱟᱱᱟ, ᱡᱟᱦᱟᱸ ᱨᱮᱫᱚᱭ ᱢᱮᱱᱮᱜᱼᱟ, ᱢᱤᱫ ᱠᱚᱲᱟ ᱟᱨ ᱢᱤᱫ ᱠᱩᱲᱤ ᱠᱷᱟᱱ ᱜᱮ ᱵᱟᱯᱞᱟ ᱫᱚ ᱦᱩᱭᱩᱜᱼᱟ ᱢᱮᱱ ᱠᱟᱛᱮᱫ᱾ ᱱᱟ ᱡᱟᱹᱛᱤ ᱯᱟᱹᱨᱤᱥ ᱫᱚᱨᱠᱟᱨ ᱠᱟᱱᱟ, ᱱᱟ ᱵᱚᱭᱦᱟ ᱢᱤᱥᱨᱟ ᱫᱚᱨᱠᱟᱨ ᱠᱟᱱᱟ᱾ ᱢᱤᱫᱴᱟᱝ ᱠᱚᱲᱟ ᱟᱨ ᱢᱤᱫᱴᱟᱝ ᱠᱩᱲᱤᱭᱮᱱ ᱠᱷᱟᱱ ᱜᱮ ᱵᱟᱯᱞᱟ ᱫᱚ ᱦᱩᱭᱩᱜᱼᱟ ᱢᱮᱱᱛᱮ ᱢᱤᱫ ᱠᱚᱞ ᱨᱮᱠᱚᱨᱰᱤᱝ ᱛᱟᱭ ᱵᱷᱟᱭᱨᱟᱞᱚᱜ ᱠᱟᱱᱟ᱾ ᱟᱨᱦᱚᱸ ᱱᱚᱣᱟ ᱚᱱᱟ ᱠᱚᱞ ᱨᱮᱠᱚᱨᱰᱤᱝ ᱨᱮ ᱢᱮᱱ ᱟᱠᱟᱫ ᱫᱚ, ᱤᱧ ᱫᱚ ᱱᱚᱣᱟ ᱥᱟᱱᱛᱟᱲ ᱥᱚᱢᱟᱡᱽ ᱪᱮ ᱟᱯᱮᱭᱟᱜ ᱥᱚᱢᱟᱡᱽ ᱫᱚ ᱵᱟᱝ ᱤᱧ ᱠᱩᱥᱤᱭᱟᱜ ᱠᱟᱱᱟ ᱢᱮᱱ ᱠᱟᱛᱮᱫ, ᱟᱨ ᱚᱱᱟ ᱥᱚᱢᱟᱡᱽ ᱨᱤᱱ ᱫᱚ ᱤᱧ ᱫᱚᱧ ᱵᱟᱝ ᱠᱟᱱᱟ ᱢᱮᱱᱛᱮ ᱴᱷᱟᱹᱣᱠᱟᱹᱭ ᱞᱟᱹᱭ ᱟᱠᱟᱫᱼᱟ᱾ ᱢᱮᱱᱠᱷᱟᱱ ᱩᱱᱤ ᱠᱚᱲᱟ ᱡᱟᱦᱟᱸᱭ ᱨᱚᱯᱚᱲ ᱠᱟᱱ ᱛᱟᱦᱮᱸᱫ, ᱩᱱᱤ ᱠᱩᱞᱤ ᱨᱩᱣᱟᱹᱲ ᱞᱮᱫᱮᱭᱟᱭ ᱫᱚ, ᱟᱢ ᱫᱚ ᱛᱚᱵᱮ ᱚᱠᱟ ᱥᱚᱢᱟᱡᱽ ᱨᱤᱱ ᱠᱟᱱᱟᱢ? ᱢᱮᱱᱠᱷᱟᱱ ᱨᱚᱡᱽᱱᱤ ᱢᱩᱨᱢᱩ ᱡᱚᱵᱟᱵ ᱵᱟᱝ ᱮ ᱮᱢ ᱞᱮᱜᱼᱟ᱾ ᱜᱷᱚᱴᱚᱱᱟ ᱱᱚᱣᱟ ᱫᱚ ᱢᱤᱴᱷᱩ ᱨᱟᱡᱽ ᱟᱨ ᱜᱩᱦᱩᱢ ᱫᱤᱯᱤᱞ ᱨᱤᱱ ᱦᱤᱨᱳᱭᱤᱱᱟᱜ ᱡᱟᱦᱟᱸ ᱫᱷᱩᱝᱜᱤᱭᱟᱹ ᱪᱟᱯᱟᱞ ᱵᱷᱤᱰᱤᱭᱳ ᱵᱷᱟᱭᱨᱟᱞᱚᱜ ᱠᱟᱱᱟ, ᱚᱱᱟ ᱵᱷᱤᱰᱤᱭᱳ ᱤᱫᱤ ᱠᱟᱛᱮᱫ ᱜᱮ ᱨᱚᱡᱽᱱᱤ ᱢᱩᱨᱢᱩ ᱫᱚ ᱢᱤᱫᱴᱟᱝ ᱪᱮᱱᱮᱞ ᱨᱮ ᱤᱱᱴᱟᱨᱵᱷᱤᱭᱩ ᱮᱢ ᱞᱮᱜᱼᱟ᱾ ᱟᱨ ᱚᱱᱟ ᱤᱱᱴᱟᱨᱵᱷᱤᱭᱩ ᱨᱮᱭ ᱞᱟᱹᱭ ᱞᱮᱜᱼᱟ ᱫᱚ, ᱩᱱᱠᱤᱱ ᱠᱚᱲᱟ ᱠᱩᱲᱤᱭᱟᱜ ᱫᱚ ᱪᱮᱫ ᱦᱚᱸ ᱵᱷᱩᱞ ᱫᱚ ᱵᱟᱹᱱᱩᱜ ᱟᱠᱟᱫᱟ, ᱟᱨ ᱡᱟᱦᱟᱸᱭ ᱠᱮᱢᱨᱟ ᱞᱮᱜᱼᱟ ᱱᱚᱣᱟ, ᱩᱱᱤᱭᱟᱜ ᱜᱮ ᱥᱟᱱᱟᱢ ᱡᱮᱛᱮ ᱵᱷᱩᱞ ᱢᱮᱱᱛᱮᱭ ᱞᱟᱹᱭ ᱞᱮᱜᱼᱟ᱾ ᱢᱮᱱᱠᱷᱟᱱ ᱩᱱᱤ ᱡᱟᱦᱟᱸᱭ ᱨᱚᱡᱽᱱᱤ ᱢᱩᱨᱢᱩ ᱥᱟᱞᱟᱜ ᱨᱚᱯᱚᱲ ᱠᱟᱱ ᱠᱚᱲᱟ, ᱩᱱᱤ ᱨᱚᱡᱽᱱᱤ ᱢᱩᱨᱢᱩ ᱜᱮᱭ ᱠᱩᱞᱤ ᱞᱮᱫᱮᱭᱟ ᱫᱚ, ᱢᱤᱴᱷᱩ ᱨᱟᱡᱽ ᱫᱚ ᱥᱟᱱᱛᱟᱲ ᱦᱚᱲ ᱠᱟᱱᱟᱭ ᱪᱮ ᱵᱟᱝ ᱠᱟᱱᱟᱭ ᱢᱮᱱᱛᱮ᱾ ᱢᱮᱱᱠᱷᱟᱱ ᱨᱚᱡᱽᱱᱤ ᱢᱩᱨᱢᱩ ᱫᱚ ᱚᱱᱟ ᱦᱚᱸ ᱵᱟᱝ ᱮ ᱵᱟᱲᱟᱭ ᱟᱠᱟᱫᱼᱟ᱾ ᱮᱱᱛᱮ ᱨᱮᱦᱚᱸ ᱤᱱᱴᱟᱨᱵᱷᱤᱭᱩ ᱵᱷᱤᱰᱤᱭᱳ ᱨᱮᱫᱚᱭ ᱢᱮᱱᱮᱜᱼᱟ, ᱱᱩᱠᱤᱱ ᱫᱚ ᱡᱟᱦᱟᱸ ᱠᱤᱱ ᱠᱟᱹᱢᱤ ᱟᱠᱟᱫᱼᱟ, ᱵᱮᱥ ᱜᱮᱠᱤᱱ ᱠᱟᱹᱢᱤ ᱟᱠᱟᱫᱼᱟ ᱢᱮᱱᱛᱮ᱾ ᱚᱱᱟ ᱤᱱᱴᱟᱨᱵᱷᱤᱭᱩ ᱵᱷᱤᱰᱤᱭᱳ ᱧᱮᱞ ᱠᱟᱛᱮᱫ ᱜᱮ ᱵᱷᱟᱜᱽᱢᱟᱛ ᱢᱩᱨᱢᱩ ᱧᱩᱛᱩᱢᱟᱱ ᱠᱚᱲᱟ ᱫᱚ ᱨᱚᱡᱽᱱᱤ ᱢᱩᱨᱢᱩ ᱴᱷᱮᱱᱮ ᱯᱷᱳᱱ ᱞᱮᱜᱼᱟ᱾ ᱟᱨ ᱚᱱᱟ ᱯᱷᱳᱱ ᱨᱚᱯᱚᱲ ᱨᱮᱜᱮ ᱨᱚᱡᱽᱱᱤ ᱢᱩᱨᱢᱩ ᱫᱚ ᱟᱭᱢᱟ ᱜᱟᱱ ᱠᱟᱛᱷᱟ, ᱡᱟᱦᱟᱸ ᱫᱚ ᱥᱚᱢᱟᱡᱽ ᱵᱤᱨᱳᱫᱷᱤ ᱠᱟᱛᱷᱟ ᱦᱚᱸᱭ ᱨᱚᱲ ᱟᱠᱟᱫᱼᱟ᱾ ᱫᱮᱞᱟ ᱵᱚᱱ ᱛᱚᱵᱮ ᱚᱱᱟ ᱯᱷᱳᱱ ᱨᱚᱯᱚᱲ ᱨᱮᱠᱚᱨᱰᱤᱝ ᱵᱚ ᱟᱸᱡᱚᱢᱟ, ᱡᱟᱦᱟᱸ ᱫᱚ ᱟᱹᱰᱤᱜᱟᱱ ᱡᱤᱞᱤᱧ ᱤᱫᱤ ᱠᱟᱛᱮᱫ ᱡᱟᱦᱟᱸ ᱯᱚᱭᱮᱱᱴ ᱯᱚᱭᱮᱱᱴ ᱛᱮᱫ ᱜᱮ ᱱᱚᱣᱟ ᱟᱯᱮ ᱠᱚ ᱛᱟᱞᱟᱨᱮ ᱫᱚᱦᱚ ᱟᱠᱟᱱᱟ᱾ ᱡᱩᱫᱤ ᱱᱚᱣᱟ ᱨᱮᱠᱚᱨᱰᱤᱝ ᱯᱩᱨᱟᱹ ᱟᱸᱡᱚᱢ ᱥᱟᱱᱟᱭᱮᱫ ᱵᱚᱱᱟ, ᱮᱱᱠᱷᱟᱱ ᱠᱚᱢᱮᱱᱴ ᱠᱟᱛᱮᱫ ᱵᱚᱱ ᱞᱟᱹᱭ ᱢᱟ, ᱡᱟᱦᱟᱸ ᱫᱚ ᱫᱚᱥᱟᱨ ᱵᱷᱤᱰᱤᱭᱳ ᱨᱤᱧ ᱟᱹᱜᱩ ᱟᱵᱚᱱᱟ᱾ ᱦᱮᱞᱳ᱾ ᱦᱮᱞᱳ᱾ ᱚᱠᱚᱭ, ᱨᱚᱡᱽᱱᱤ ᱫᱟᱹᱭ ᱜᱮ ᱪᱮ? ᱦᱮᱸ, ᱦᱮᱸ᱾ ᱦᱚᱸ, ᱦᱚᱸ᱾ ᱤᱧ ᱱᱚᱛᱮ ᱨᱟᱭᱨᱚᱝᱯᱩᱨ ᱥᱩᱞᱟᱹᱭᱯᱟᱲ ᱥᱩᱨ ᱠᱮᱥᱚᱨᱜᱟᱲᱤᱭᱟᱹ ᱠᱷᱚᱱᱤᱧ ᱢᱮᱱᱮᱫᱼᱟ᱾ ᱦᱮᱸ, ᱞᱟᱹᱭ ᱢᱮ᱾ ᱦᱮᱸ ᱫᱟᱹᱭ, ᱟᱫᱚ ᱱᱚᱜᱼᱚᱭ ᱡᱮ ᱜᱩᱦᱩᱢ ᱫᱤᱯᱤᱞ ᱨᱮᱭᱟᱜ ᱠᱟᱛᱷᱟ, ᱱᱚᱣᱟ ᱫᱚ ᱩᱱᱤ ᱠᱚᱲᱟ ᱫᱚ ᱪᱤᱞᱤ ᱠᱚᱲᱟ ᱠᱟᱱᱟᱭ ᱫᱟᱹᱭ? ᱚᱦᱚᱧ ᱢᱮᱱ ᱠᱮᱭᱟ᱾ ᱵᱟᱢ ᱢᱮᱱ ᱠᱮᱭᱟ? ᱦᱮᱸ᱾ ᱚ᱾ ᱦᱳᱭ, ᱟᱫᱚ ᱪᱤᱠᱟᱹᱭᱮᱱᱟ ᱟᱫᱚ? ᱦᱳᱭ, ᱚᱱᱟᱜᱮ ᱢᱮᱱᱮᱫ ᱟᱹᱧ, ᱨᱟᱡᱽ ᱮ ᱚᱞᱮᱫ ᱫᱚ, ᱮᱱᱠᱷᱟᱱ ᱪᱤᱞᱤ ᱪᱤᱞᱤ ᱟᱯᱮᱱᱟᱜ ᱢᱤᱴᱴᱩ ᱨᱟᱡᱽ? ᱦᱮᱸ, ᱟᱫᱚ ᱪᱤᱠᱟᱹᱭᱮᱱᱟ ᱵᱚᱞᱮ? ᱦᱳᱭ, ᱟᱫᱚ ᱚᱱᱟᱜᱮ ᱤᱧ ᱦᱚᱸ ᱵᱟᱲᱟᱭ ᱥᱟᱱᱟᱧ ᱠᱟᱱ ᱛᱟᱦᱮᱸᱫ ᱡᱮ ᱪᱤᱞᱤ ᱠᱚᱲᱟ ᱠᱟᱱᱟᱭ᱾ ᱪᱮᱫ ᱵᱟᱲᱟᱭ ᱥᱟᱱᱟᱭᱮᱫ ᱢᱮ ᱛᱟᱦᱮᱸᱫ? ᱦᱳᱭ, ᱢᱮᱱᱮᱫ ᱟᱹᱧ ᱟᱵᱚ ᱥᱟᱱᱛᱟᱲ ᱦᱚᱯᱚᱱ ᱠᱟᱱᱟᱭ ᱪᱮ ᱵᱟᱝ ᱠᱟᱱᱟᱭ ᱢᱮᱱᱮᱫ ᱟᱹᱧ᱾ ᱚ᱾ ᱟᱪᱪᱷᱟ ᱫᱟᱹᱭ᱾ ᱵᱟᱲᱟᱭᱟ ᱤᱧ ᱫᱚ᱾ ᱦᱳᱭ ᱛᱚ, ᱦᱳᱭ ᱛᱚ᱾ ᱦᱳᱭ, ᱟᱫᱚ ᱟᱹᱵᱤᱱᱟᱜ ᱵᱷᱤᱰᱤᱭᱳ ᱠᱚᱞᱤᱧ ᱧᱮᱞ ᱵᱟᱲᱟ ᱟᱠᱟᱫᱼᱟ, ᱱᱚᱣᱟ ᱪᱤᱞᱤ, ᱦᱳᱭ, ᱤᱭᱟᱹ ᱠᱚᱨᱮ, ᱤᱭᱩᱴᱩᱵᱽ ᱠᱚᱨᱮ ᱱᱟᱜ᱾ ᱚᱠᱚᱭ, ᱥᱟᱱᱛᱟᱞ ᱱᱤᱭᱩᱡᱽ ᱵᱚᱭ ᱨᱮ ᱧᱮᱞ ᱠᱮᱜᱼᱟ ᱞᱤᱧ, ᱟᱸᱡᱚᱢ ᱠᱮᱜᱼᱟ ᱞᱤᱧ ᱡᱮ ᱟᱵᱚ ᱥᱟᱱᱛᱟᱲ ᱦᱚᱯᱚᱱ ᱞᱮᱠᱟ ᱜᱮ ᱱᱟᱜ ᱞᱤᱧ, ᱟᱹᱞᱤᱧ ᱦᱚᱸᱞᱤᱧ ᱵᱩᱡᱷᱟᱹᱣ ᱠᱮᱜᱼᱟ᱾ ᱟᱫᱚᱧ ᱢᱮᱱᱮᱫᱼᱟ, ᱯᱟᱪᱮᱫ ᱵᱟᱝ ᱠᱟᱱᱟᱭ ᱢᱮᱱᱮᱫᱼᱟ ᱥᱟᱱᱛᱟᱲ ᱦᱚᱯᱚᱱ ᱫᱚ, ᱚᱱᱠᱟ ᱢᱟ ᱞᱟᱲᱠᱟ ᱢᱟᱦᱞᱮ ᱢᱩᱰᱟᱹ ᱠᱚᱦᱚᱸ ᱢᱮᱱᱟᱜ ᱟᱠᱟᱫ ᱠᱚᱜᱮᱭᱟ ᱛᱟᱵᱚ᱾ ᱟᱨᱮ ᱥᱟᱱᱛᱟᱲ ᱠᱟᱱᱟᱭ ᱟᱨ ᱵᱟᱝ ᱠᱟᱱᱟᱭ, ᱚᱱᱟᱛᱮ ᱪᱮᱫ ᱯᱷᱟᱨᱟᱠ ᱯᱟᱲᱟᱜ ᱠᱟᱱᱟ? ᱢᱟᱱᱣᱟ ᱠᱟᱱᱟᱭ ᱛᱚ᱾ ᱦᱳᱭ ᱛᱚᱵᱮ, ᱢᱟᱱᱣᱟ ᱢᱟ ᱢᱟᱱᱣᱟ ᱠᱟᱱ ᱜᱮᱭᱟ᱾ ᱩᱱᱤᱭᱟᱜ ᱡᱟᱹᱛ ᱵᱟᱰᱟᱭ ᱠᱟᱛᱮ ᱫᱚᱢ ᱪᱤᱠᱟᱹᱭᱟ? ᱟᱫᱚ ᱡᱟᱹᱛ ᱢᱟᱱᱮ ᱡᱟᱹᱛᱤ ᱯᱟᱹᱨᱤᱥ ᱨᱮᱜᱮ ᱱᱟᱦᱟᱜ ᱛᱟᱵᱚ ᱟᱵᱚᱣᱟᱜ ᱢᱟ ᱢᱤᱫᱴᱟᱝ ᱱᱟᱯᱟᱭ ᱢᱟ᱾ ᱟᱫᱚ ᱡᱩᱫᱤ ᱟᱵᱚ ᱥᱟᱱᱛᱟᱲ ᱦᱚᱯᱚᱱ ᱠᱩᱲᱤ ᱜᱤᱫᱽᱨᱟᱹ ᱠᱟᱱᱟᱭ ᱟᱨ ᱮᱴᱟᱜ ᱡᱟᱹᱛ ᱨᱮ ᱠᱷᱟᱱ ᱢᱟ ᱚᱱᱟ ᱠᱟᱹᱴᱤᱡ ᱮᱴᱟᱜ ᱫᱷᱟᱨᱟᱜ ᱛᱟᱵᱚᱱᱟ ᱫᱚ᱾ ᱮᱴᱟᱜ ᱡᱟᱹᱛ ᱨᱮᱦᱚᱸ ᱠᱚ ᱪᱟᱞᱟᱜ ᱠᱟᱱ ᱜᱮᱭᱟ ᱟᱫᱚᱢ ᱠᱚ᱾ ᱟᱫᱚ ᱪᱟᱞᱟᱣ ᱫᱚ ᱪᱟᱞᱟᱜ ᱠᱟᱱ ᱜᱮᱭᱟ ᱥᱮ, ᱟᱫᱚ ᱚᱸᱰᱮ ᱫᱚ ᱢᱟᱱᱟ ᱠᱟᱹᱴᱤᱡ ᱦᱩᱭᱩᱜᱼᱟ ᱡᱮ ᱱᱚᱣᱟ ᱫᱚ ᱟᱵᱚ ᱠᱷᱚᱱ ᱵᱷᱮᱜᱟᱨ ᱫᱷᱟᱨᱟᱜ ᱠᱟᱱᱟ, ᱚᱱᱟ ᱫᱚ ᱢᱮᱱ ᱜᱟᱱᱚᱜ ᱜᱮᱭᱟ ᱛᱚ? ᱚᱠᱟᱨᱮ ᱢᱮᱱ ᱜᱟᱱᱚᱜᱼᱟ? ᱚᱠᱟᱨᱮ ᱪᱟᱞᱟᱣ ᱠᱟᱛᱮ ᱚᱠᱚᱭᱮᱢ ᱢᱮᱛᱟᱭᱟ? ᱦᱮᱸ? ᱚᱠᱚᱭᱮᱢ ᱢᱮᱛᱟᱭᱟ? ᱚᱠᱚᱭᱟᱜ ᱚᱲᱟᱜ ᱨᱮ ᱪᱟᱞᱟᱣ ᱠᱟᱛᱮᱢ ᱢᱮᱱ ᱫᱟᱲᱮᱭᱟᱭᱟ? ᱢᱮᱱ ᱞᱮᱜᱟᱣ ᱟᱠᱟᱫ ᱠᱚᱣᱟ ᱛᱚ ᱟᱯᱮ ᱡᱟᱦᱟᱸᱭ ᱚᱱᱠᱟ? ᱢᱮᱱ ᱵᱷᱤᱲᱟᱹ ᱫᱚ ᱵᱟᱝᱟ, ᱡᱩᱫᱤ ᱱᱤᱡᱮᱨᱤᱡ ᱢᱤᱥᱨᱟ ᱡᱩᱫᱤ ᱱᱚᱝᱠᱟ ᱵᱟᱹᱲᱤᱡᱟᱭ, ᱮᱱᱠᱷᱟᱱ ᱩᱱᱤ ᱢᱟᱢ ᱢᱮᱛᱟᱭ ᱜᱮᱭᱟ᱾ ᱫᱷᱚᱨᱟ ᱡᱮ ᱟᱢ ᱫᱚ ᱦᱩᱱᱟᱹᱝ ᱤᱧ ᱫᱟᱹᱭ ᱠᱟᱱᱟᱢ, ᱮᱱᱠᱷᱟᱱ ᱟᱢ ᱡᱩᱫᱤᱢ ᱵᱟᱹᱲᱤᱡᱟ, ᱮᱱᱠᱷᱟᱱ ᱢᱮᱱᱟᱹᱧ, "ᱮ ᱫᱟᱹᱭ, ᱱᱚᱣᱟ ᱫᱚ ᱵᱟᱭ ᱵᱮᱥᱚᱜᱚᱜ ᱠᱟᱱᱟ ᱪᱮ?" ᱮᱱᱠᱷᱟᱱ ᱤᱱᱟᱹᱜ ᱢᱟᱧ ᱢᱮᱛᱟᱢ ᱜᱮᱭᱟ ᱪᱮ᱾ ᱚᱱᱟ ᱫᱚ ᱪᱤᱠᱟᱹᱛᱮ ᱵᱟᱹᱲᱤᱡ ᱫᱚ ᱦᱩᱭᱱᱟ ᱵᱚᱞᱮ? ᱵᱩᱡᱷᱟᱹᱣ ᱵᱟᱹᱧ ᱧᱟᱢ ᱮᱫᱟ ᱤᱧ ᱫᱚ᱾ ᱦᱳᱭ ᱛᱚ, ᱵᱟᱝᱟ, ᱱᱤᱛᱚᱜ ᱡᱟᱦᱟᱸᱭ ᱟᱭᱟᱜ ᱠᱩᱥᱤᱛᱮ ᱵᱟᱯᱞᱟᱜ ᱠᱟᱱᱟ, ᱚᱱᱟ ᱫᱚ ᱵᱟᱹᱲᱤᱡ ᱫᱚ ᱪᱮᱫ ᱦᱩᱭᱱᱟ? ᱟᱡᱟᱜ ᱠᱩᱥᱤ ᱵᱟᱝ, ᱟᱡᱟᱜ ᱠᱩᱥᱤ ᱫᱚ ᱵᱟᱝᱟ᱾ ᱡᱩᱫᱤ ᱟᱵᱚᱣᱟᱜ ᱡᱟᱦᱟᱸ ᱛᱤᱱᱟᱹᱜ ᱛᱟᱵᱚᱱ ᱢᱮᱱᱟᱜᱼᱟ, ᱟᱵᱚᱣᱟᱜ ᱥᱤᱢᱟᱹ ᱛᱟᱵᱚᱱ, ᱚᱱᱟ ᱯᱟᱨᱚᱢ ᱫᱚ ᱵᱟᱭ ᱜᱟᱱᱚᱜᱼᱟ ᱪᱮ? ᱥᱤᱢᱟᱹ ᱫᱚ ᱪᱮᱫ ᱥᱤᱢᱟᱹ? ᱤᱧ ᱫᱚ ᱵᱟᱹᱧ ᱵᱩᱡᱽ ᱮᱫᱟ᱾ ᱥᱤᱢᱟᱹ ᱫᱚ ᱛᱮᱦᱮᱧ ᱫᱚ ᱟᱵᱚ ᱥᱟᱱᱛᱟᱲ ᱦᱚᱯᱚᱱ ᱠᱟᱱᱟ ᱵᱚ᱾ ᱥᱟᱱᱛᱟᱲ ᱫᱚ ᱥᱟᱱᱛᱟᱲ ᱵᱷᱤᱛᱤᱨ ᱨᱮᱜᱮ ᱡᱟᱦᱟᱸ ᱟᱵᱚ ᱱᱤᱛᱚᱜ ᱢᱩᱨᱢᱩ ᱠᱟᱱᱟ ᱵᱚ, ᱦᱟᱸᱥᱫᱟ, ᱴᱩᱰᱩ, ᱢᱟᱨᱰᱤ, ᱦᱮᱢᱵᱨᱚᱢ ᱮᱢᱟᱱ ᱠᱚ ᱢᱮᱱᱟᱜ ᱟᱠᱟᱫ ᱠᱚᱣᱟ, ᱱᱩᱠᱩ ᱛᱟᱞᱟ ᱨᱮᱫᱚ ᱦᱩᱱᱟᱹᱝ ᱜᱟᱱᱚᱜᱼᱟ᱾ ᱟᱨ ᱮᱴᱟᱜ ᱡᱟᱦᱟᱸ ᱫᱚ ᱮᱴᱟᱜ ᱞᱟᱲᱠᱟ, ᱢᱟᱦᱞᱮ, ᱢᱩᱰᱟᱹ, ᱚᱱᱠᱟ ᱢᱟ ᱦᱚᱸᱛᱚ ᱵᱟᱭ ᱜᱟᱱᱚᱜ ᱛᱟᱵᱚᱱᱟ ᱪᱮ? ᱚᱱᱠᱟ ᱫᱚ ᱵᱟᱯᱞᱟᱜ ᱠᱟᱱ ᱜᱮᱭᱟ, ᱜᱟᱱᱚᱜ ᱪᱤᱠᱟᱹ ᱫᱚ ᱜᱟᱱᱚᱜ ᱠᱟᱱ ᱜᱮᱪᱚ᱾ ᱜᱟᱱ ᱫᱚ ᱜᱟᱱᱚᱜ, ᱜᱟᱱ ᱫᱚ ᱜᱟᱱᱚᱜ ᱠᱟᱱ ᱜᱮᱭᱟ᱾ ᱟᱫᱚ ᱟᱹᱵᱤᱱ, ᱦᱳᱭ, ᱟᱢ ᱥᱟᱢᱟᱝ ᱨᱮ ᱡᱩᱫᱤ ᱢᱤᱫᱴᱟᱝ ᱠᱩᱲᱤ ᱜᱤᱫᱽᱨᱟᱹ ᱵᱟᱹᱲᱤᱡᱮᱜᱼᱟ, ᱮᱱᱠᱷᱟᱱ ᱢᱤᱫ ᱫᱷᱟᱣ ᱜᱟᱱ ᱢᱟ ᱢᱮᱛᱟᱭ ᱜᱮᱭᱟ ᱪᱮ, ᱵᱤᱴᱤ᱾ ᱟᱨᱮ, ᱵᱟᱹᱲᱤᱡ ᱫᱚ ᱟᱢ ᱢᱮᱛᱟᱜ ᱠᱟᱱᱟ ᱛᱚ, ᱞᱮᱠᱤᱱ ᱵᱟᱹᱲᱤᱡ ᱫᱚ ᱚᱱᱟ ᱫᱚ ᱵᱟᱹᱲᱤᱡ ᱠᱟᱹᱢᱤ ᱛᱷᱚᱲᱟ ᱠᱟᱱᱟ ᱚᱱᱟ ᱫᱚ᱾ ᱟᱫᱚ ᱚᱠᱟ ᱞᱮᱠᱟ? ᱡᱟᱦᱟᱸᱭ ᱟᱭᱟᱜ ᱠᱩᱥᱤᱛᱮ ᱵᱟᱯᱞᱟᱜᱼᱟ, ᱚᱱᱟ ᱫᱚ ᱵᱟᱹᱲᱤᱡ ᱫᱚ ᱪᱤᱠᱟᱹ ᱦᱩᱭᱩᱜᱼᱟ? ᱚᱱᱟ ᱵᱟᱹᱲᱤᱡ ᱫᱚ ᱵᱟᱹᱲᱤᱡ ᱜᱮᱵᱚ ᱢᱮᱛᱟᱜᱼᱟ ᱪᱮ? ᱚᱱᱟ ᱫᱚ ᱟᱢᱮᱢ ᱢᱮᱱᱫᱟ, ᱤᱧ ᱫᱚ ᱵᱟᱹᱧ ᱢᱮᱛᱟᱜ ᱠᱟᱱᱟ ᱚᱱᱟ ᱫᱚ ᱵᱟᱹᱲᱤᱡ ᱫᱚ᱾ ᱟᱨ ᱪᱤᱠᱟᱹᱛᱮ ᱵᱟᱹᱲᱤᱡ ᱫᱚ ᱵᱟᱢ ᱢᱮᱛᱟᱜᱼᱟ? ᱤᱧ ᱫᱚ ᱵᱟᱹᱧ ᱢᱮᱛᱟᱜ ᱠᱟᱱᱟ᱾ ᱟᱨ ᱦᱳᱭ, ᱚᱱᱟ ᱢᱟ ᱵᱟᱹᱲᱤᱡ ᱢᱟ ᱵᱟᱢ ᱢᱮᱛᱟᱜ ᱠᱟᱱᱟ, ᱢᱮᱱᱠᱷᱟᱱ ᱛᱮᱦᱮᱧ ᱱᱚᱜᱼᱚᱭ ᱡᱮ ᱜᱩᱦᱩᱢ ᱫᱤᱯᱤᱞ ᱨᱮᱭᱟᱜ ᱠᱟᱛᱷᱟ ᱚᱰᱚᱠᱚᱜ ᱠᱟᱱᱟ, ᱡᱟᱦᱟᱸᱭ ᱫᱮᱵᱟᱥᱤᱥ ᱢᱩᱨᱢᱩ ᱛᱟᱹᱠᱤᱱᱟᱜ ᱵᱷᱤᱰᱤᱭᱳ ᱨᱮ ᱟᱢᱮᱢ ᱢᱮᱱᱮᱫᱼᱟ ᱡᱮ ᱚᱠᱚᱭ ᱵᱟᱹᱲᱤᱡ ᱠᱟᱱᱟ, ᱚᱠᱚᱭ, ᱚᱱᱟ ᱥᱟᱞᱟ ᱵᱟᱛᱟᱣᱮᱫ ᱜᱮᱭᱟᱢ ᱥᱮ? ᱵᱟᱯᱞᱟᱜ ᱠᱟᱱ ᱜᱮᱭᱟ ᱠᱚ ᱵᱚᱦᱩᱛ ᱦᱚᱲ ᱟᱨ ᱠᱳᱨᱴ ᱨᱮᱠᱚ ᱵᱟᱯᱞᱟᱜ ᱠᱟᱱᱟ᱾ ᱠᱳᱨᱴ ᱨᱮ ᱥᱚᱝᱵᱤᱫᱷᱟᱱ ᱨᱮ ᱵᱟᱹᱲᱤᱡ ᱵᱟᱭ ᱢᱮᱛᱟᱜ ᱠᱟᱱ ᱠᱷᱟᱡ ᱫᱚ ᱱᱮ ᱦᱚᱲ ᱫᱚ ᱪᱮᱫ ᱮᱢ ᱵᱟᱹᱲᱤᱡ ᱫᱚᱢ ᱢᱮᱛᱟᱜᱼᱟ? ᱵᱟᱝ, ᱦᱳᱭ, ᱚᱱᱟ ᱢᱟ ᱫᱚ ᱴᱷᱤᱠ ᱜᱮᱭᱟ᱾ ᱵᱟᱝᱟ, ᱛᱮᱦᱮᱧ ᱟᱢ ᱢᱮᱱᱮᱫ ᱟᱢ ᱤᱧ ᱵᱟᱹᱲᱤᱡ ᱤᱧ ᱢᱮᱛᱟᱜ ᱠᱟᱱᱟ, ᱟᱢ ᱫᱚ ᱵᱟᱹᱲᱤᱡ ᱵᱟᱢ ᱢᱮᱛᱟᱜ ᱠᱟᱱᱟ᱾ ᱟᱫᱚ ᱛᱮᱦᱮᱧ ᱡᱮ ᱚᱱᱮ ᱥᱳᱥᱟᱞ ᱢᱤᱰᱤᱭᱟ ᱨᱮ, ᱦᱳᱭ, ᱡᱟᱦᱟᱸ ᱤᱭᱟᱹ ᱥᱟᱱᱛᱟᱞᱤ ᱱᱤᱭᱩᱡᱽ ᱵᱚᱭ ᱨᱮ ᱟᱢᱟᱜ ᱵᱷᱤᱰᱤᱭᱳ ᱵᱷᱟᱭᱨᱟᱞ ᱟᱠᱟᱱᱟ, ᱟᱫᱚ ᱚᱱᱟᱨᱮ ᱟᱢ ᱪᱤᱠᱟᱹᱛᱮᱢ ᱢᱮᱱ ᱫᱟᱲᱮᱭᱟᱜ ᱠᱟᱱᱟ ᱚᱱᱟ ᱫᱚ ᱵᱟᱹᱲᱤᱡ ᱠᱟᱱᱟ, ᱚᱠᱟ ᱫᱚ ᱵᱮᱥ ᱠᱟᱱᱟ? ᱚᱱᱟ ᱫᱚ ᱟᱠᱚ ᱠᱚ ᱠᱟᱹᱢᱤ ᱠᱟᱱᱟ, ᱟᱠᱚ ᱢᱟᱹᱨᱡᱤ, ᱟᱠᱚ ᱠᱚ ᱠᱟᱹᱢᱤ ᱠᱟᱱᱟ, ᱚᱱᱟ ᱨᱮ ᱟᱢ ᱦᱚᱸ ᱛᱚ ᱥᱟᱞᱟ ᱵᱟᱪᱷᱟᱣ ᱨᱤᱱᱤᱡ ᱵᱟᱝ ᱠᱟᱱᱟᱢ ᱫᱟᱹᱭ᱾ ᱠᱟᱹᱱᱩᱱ ᱟᱫᱷᱟᱨ ᱛᱮᱧ ᱢᱮᱱᱫᱟ ᱛᱚ, ᱠᱟᱹᱱᱩᱱ ᱟᱫᱷᱟᱨ ᱛᱮᱧ ᱢᱮᱱᱫᱟ ᱵᱟᱹᱲᱤᱡ ᱠᱟᱱᱟ᱾ ᱚᱠᱟ ᱞᱮᱠᱟᱱ ᱠᱟᱹᱱᱩᱱ? ᱠᱟᱹᱱᱩᱱ ᱨᱮ ᱡᱟᱦᱟᱸᱴᱟᱜ ᱵᱟᱹᱲᱤᱡ ᱢᱮᱱᱟᱜᱼᱟ, ᱚᱱᱟ ᱫᱚ ᱵᱟᱹᱲᱤᱡ ᱜᱮ ᱢᱮᱛᱟᱜᱼᱟ᱾ ᱪᱳᱨᱤ ᱪᱩᱯᱮ ᱡᱟᱦᱟᱸᱭᱟᱜ ᱵᱷᱤᱰᱤᱭᱳ ᱵᱮᱱᱟᱣ ᱫᱚ ᱵᱟᱹᱲᱤᱡ ᱜᱮᱭᱟ ᱮᱱᱛᱮᱫ᱾ ᱚᱱᱟ ᱫᱚ ᱜᱮᱨ ᱠᱟᱹᱱᱩᱱᱤ ᱜᱮᱭᱟ᱾ ᱚᱱᱟ ᱱᱤᱛᱚᱜ ᱡᱟᱦᱟᱸᱭ ᱩᱱᱤ ᱠᱩᱲᱤ ᱠᱚᱢᱯᱞᱮᱱ ᱞᱮᱠᱷᱟᱡ, ᱩᱱᱤ ᱠᱚᱲᱟ ᱡᱮᱞ ᱮ ᱪᱟᱞᱟᱜᱼᱟ᱾ ᱠᱟᱹᱱᱩᱱ ᱨᱮ ᱡᱟᱦᱟᱸᱴᱟᱜ ᱵᱟᱹᱲᱤᱡ ᱜᱮᱭᱟ, ᱚᱱᱟ ᱫᱚ ᱵᱟᱹᱲᱤᱡ ᱜᱮᱭᱟ᱾ ᱟᱫᱚ ᱵᱟᱹᱲᱤᱡ ᱢᱟᱛᱚ ᱫᱟᱹᱭ ᱱᱩᱠᱤᱱ ᱦᱚᱸ ᱵᱟᱢ ᱢᱮᱛᱟ ᱠᱤᱱ ᱠᱟᱱᱟ᱾ ᱛᱮᱦᱮᱧ ᱟᱢ ᱦᱚᱸ ᱵᱟᱢ ᱩᱱᱠᱤᱱ ᱫᱚ ᱤᱧ ᱦᱚᱸ ᱵᱟᱹᱲᱤᱡ ᱵᱟᱹᱧ ᱢᱮᱛᱟᱜ ᱠᱟᱱ, ᱚᱱᱟᱛᱮ ᱵᱟᱹᱧ ᱢᱮᱛᱟ ᱠᱤᱱ ᱠᱟᱱᱟ᱾ ᱚᱱᱟ ᱫᱚ ᱥᱚᱝᱵᱤᱫᱷᱟᱱ ᱨᱮᱦᱚᱸ ᱵᱟᱹᱲᱤᱡ ᱵᱟᱠᱚ ᱢᱮᱛᱟᱜ ᱠᱟᱱᱟ ᱛᱚ᱾ ᱥᱚᱝᱵᱤᱫᱷᱟᱱ ᱨᱮ ᱥᱮ ᱢᱤᱫᱴᱟᱝ ᱤᱱᱥᱟᱱᱤᱭᱚᱛ ᱦᱚᱸ, ᱢᱤᱫᱴᱟᱝ ᱢᱟᱱᱚᱣᱛᱟ ᱦᱚᱸ ᱵᱟᱭ ᱢᱮᱱᱫᱟ ᱵᱚᱞᱮ ᱚᱱᱟ ᱫᱚ ᱵᱟᱹᱲᱤᱡ ᱠᱟᱱᱟ᱾ ᱟᱫᱚ ᱚᱱᱟ ᱢᱟ ᱴᱷᱤᱠ ᱜᱮᱢ ᱞᱟᱹᱭᱮᱜᱼᱟ, ᱟᱫᱚ ᱢᱤᱫᱴᱟᱝ ᱢᱟᱱᱚᱣ ᱫᱷᱚᱨᱚᱢ ᱦᱚᱸ ᱡᱟᱦᱟᱸᱴᱟᱜ ᱠᱚ ᱢᱮᱛᱟᱜ ᱠᱟᱱᱟ, ᱦᱤᱭᱩᱢᱮᱱ ᱨᱟᱭᱤᱴ ᱡᱟᱦᱟᱸᱴᱟᱜ ᱠᱚ ᱢᱮᱛᱟᱜ ᱠᱟᱱᱟ, ᱦᱤᱭᱩᱢᱮᱱ ᱨᱟᱭᱤᱴ ᱫᱚ ᱚᱱᱟ ᱚᱫᱷᱤᱠᱟᱨ ᱮ ᱮᱢᱟ ᱠᱚ ᱠᱟᱱᱟ᱾ ᱚᱱᱟ ᱢᱟ ᱴᱷᱤᱠ᱾ ᱦᱚᱲ, ᱵᱟᱨᱭᱟ ᱮᱰᱟᱞᱴ ᱦᱚᱲ ᱠᱩᱪ ᱠᱤᱱ ᱪᱤᱠᱟᱹ ᱫᱟᱲᱮᱭᱟᱜᱼᱟ᱾ ᱟᱫᱚ ᱚᱱᱟ ᱢᱟ ᱴᱷᱤᱠ ᱜᱮᱢ ᱢᱮᱱᱮᱫ, ᱟᱫᱚ ᱛᱮᱦᱮᱧ ᱱᱤᱛᱚᱜ ᱟᱢ ᱦᱚᱸ ᱵᱟᱢ ᱵᱟᱲᱟᱭᱟ ᱠᱚᱲᱟ ᱪᱤᱞᱤ ᱠᱟᱱᱟᱭ ᱢᱮᱱᱛᱮ, ᱮᱱᱠᱷᱟᱱ ᱟᱢ ᱦᱚᱸ ᱢᱮᱱᱮᱫ ᱟᱢ ᱵᱟᱝ ᱟᱵᱚ ᱦᱚᱲ ᱦᱚᱯᱚᱱ ᱠᱟᱱᱟᱭ᱾ ᱦᱚᱲ ᱢᱮᱱᱠᱷᱟᱱ ᱫᱚ ᱦᱚᱲ ᱫᱚ ᱡᱚᱛᱚ ᱜᱮ ᱦᱚᱲ ᱠᱟᱱᱟ᱾ ᱤᱧ ᱢᱟᱧ ᱢᱮᱱᱮᱫ ᱠᱟᱱ ᱮᱴᱟᱜ ᱠᱚᱲᱟ ᱠᱟᱱ ᱨᱮᱦᱚᱸ ᱚᱱᱟ ᱫᱚ ᱴᱷᱤᱠ ᱜᱮᱭᱟ, ᱤᱧ ᱚᱱᱟᱧ ᱢᱮᱱᱮᱫ ᱠᱟᱱ ᱛᱟᱦᱮᱸᱫ᱾ ᱟᱫᱚ ᱱᱤᱛᱚᱜ ᱦᱚᱸᱛᱚ ᱟᱢ ᱵᱟᱢ ᱠᱞᱤᱭᱟᱨ ᱟᱠᱟᱫ ᱜᱮᱭᱟ, ᱵᱟᱢ ᱯᱩᱥᱴᱟᱹᱣ ᱟᱠᱟᱫᱼᱟ ᱡᱮ ᱟᱵᱚ ᱵᱟ, ᱠᱞᱤᱭᱟᱨ ᱨᱮᱭᱟᱜ ᱤᱧ ᱡᱟᱹᱨᱩᱲ ᱜᱮ ᱵᱟᱹᱱᱩᱜ ᱛᱤᱧ, ᱤᱧ ᱡᱟᱹᱨᱩᱲ ᱜᱮ ᱵᱟᱹᱱᱩᱜ ᱛᱤᱧ᱾ ᱤᱧ ᱢᱟᱧ ᱢᱮᱱᱮᱫ ᱠᱟᱱ ᱮᱴᱟᱜ ᱠᱚᱲᱟ ᱠᱟᱱ ᱨᱮᱦᱚᱸ ᱠᱳᱭ ᱫᱤᱠᱠᱟᱛ ᱵᱟᱝ ᱠᱟᱱᱟ᱾ ᱟᱫᱚ ᱟᱢ ᱱᱚᱣᱟ ᱦᱳᱭᱛᱚ ᱟᱠᱚ ᱵᱷᱤᱛᱤᱨ ᱨᱮ ᱡᱟᱦᱟᱸ ᱠᱚ ᱪᱤᱠᱟᱹᱭᱟ, ᱚᱸᱰᱮ ᱦᱚᱸᱛᱚ ᱟᱢ ᱢᱟ ᱢᱮᱱ ᱵᱟᱝ ᱫᱚᱨᱠᱟᱨ ᱠᱟᱱᱟ ᱡᱮ ᱦᱟᱹᱱᱤ ᱵᱟᱹᱲᱤᱡ ᱠᱮᱜᱼᱟᱭ, ᱱᱟᱹᱭ ᱵᱮᱥ ᱟᱠᱟᱫᱼᱟᱭ, ᱚᱱᱟ ᱢᱟ ᱟᱢ ᱛᱚ ᱢᱮᱱ ᱨᱤᱱᱤᱡ ᱚᱫᱷᱤᱠᱟᱨ ᱦᱚᱲ ᱵᱟᱝ ᱠᱟᱱᱟ᱾ ᱥᱚᱝᱵᱤᱫᱷᱟᱱ ᱟᱫᱷᱟᱨ ᱛᱮᱧ ᱨᱚᱲ ᱠᱟᱫᱟ ᱤᱧ ᱫᱚ᱾ ᱥᱚᱝᱵᱤᱫᱷᱟᱱ ᱟᱫᱷᱟᱨ ᱛᱮᱧ ᱨᱚᱲ ᱠᱟᱫᱟ ᱵᱩᱜᱤ ᱵᱟᱹᱲᱤᱡ ᱫᱚ᱾ ᱮᱱᱠᱷᱟᱱ ᱥᱚᱝᱵᱤᱫᱷᱟᱱ ᱨᱮᱫᱚ ᱱᱟᱦᱟᱜ ᱢᱟᱱᱮ ᱟᱵᱚᱣᱟᱜ ᱡᱟᱦᱟᱸ ᱛᱤᱱᱟᱹᱜ ᱛᱟᱵᱚᱱ ᱱᱤᱭᱚᱢ ᱢᱮᱱᱟᱜᱼᱟ, ᱡᱮ ᱮᱴᱟᱜ ᱤᱧ ᱟᱵᱚᱣᱟᱜ ᱱᱤᱭᱚᱢ ᱵᱟᱹᱧ ᱢᱟᱱᱟᱣ ᱮᱫᱟ ᱥᱮ, ᱤᱧ ᱥᱚᱝᱵᱤᱫᱷᱟᱱ ᱤᱧ ᱢᱟᱱᱟᱣ ᱮᱫᱟ᱾ ᱟᱵᱚᱣᱟᱜ ᱱᱤᱭᱚᱢ ᱫᱚ ᱵᱚᱦᱩᱛ ᱜᱟᱞᱟᱛ ᱜᱮᱭᱟ᱾ ᱟᱵᱚᱣᱟᱜ ᱱᱤᱭᱚᱢ ᱨᱮᱫᱚ ᱠᱩᱲᱤ ᱦᱚᱲ ᱫᱚ ᱠᱳᱭ ᱢᱟᱱ ᱥᱚᱱᱢᱟᱱ ᱠᱳᱭ ᱤᱡᱽᱡᱚᱛ ᱵᱟᱠᱚ ᱧᱟᱢᱟ᱾ ᱮᱱᱠᱷᱟᱱ ᱟᱵᱚᱣᱟᱜ ᱱᱤᱭᱚᱢ ᱢᱟ ᱵᱟᱱᱟᱣ ᱜᱮ ᱵᱟᱹᱧ ᱢᱟᱱᱟᱣᱮᱫ ᱠᱟᱱ᱾ ᱟᱫᱚ ᱚᱱᱟᱛᱮ ᱮᱱᱠᱷᱟᱱ ᱥᱚᱝᱵᱤᱫᱷᱟᱱ ᱢᱟᱱᱟᱣ ᱵᱟᱛᱟᱣ ᱠᱷᱟᱹᱛᱤᱨ ᱛᱮᱜᱮ ᱟᱢ ᱫᱚ ᱚᱱᱟ ᱵᱷᱤᱰᱤᱭᱳ ᱨᱮᱫᱚᱢ ᱢᱮᱱ ᱠᱮᱜᱼᱟ ᱡᱮ ᱠᱩᱲᱤ ᱦᱚᱯᱚᱱ ᱦᱚᱸ ᱠᱚᱲᱟ ᱦᱚᱯᱚᱱ ᱞᱮᱠᱟ ᱫᱟᱣ ᱮᱢᱟ ᱠᱚ ᱫᱚᱨᱠᱟᱨ ᱜᱮ᱾ ᱦᱮᱸ, ᱦᱮᱸ᱾ ᱤᱧ ᱫᱚᱧ ᱵᱟᱲᱟᱭᱟ ᱠᱚᱲᱟ ᱠᱩᱲᱤ ᱫᱚ ᱥᱟᱱᱟᱢ ᱠᱚ ᱥᱚᱢᱟᱱ ᱜᱮᱭᱟ᱾ ᱥᱚᱢᱟᱱ ᱫᱚ ᱵᱟᱝ, ᱟᱫᱚ ᱥᱚᱢᱟᱱ ᱥᱟᱱᱟᱢ ᱜᱮ ᱪᱟᱸᱫᱚ ᱵᱚᱸᱜᱟ ᱜᱮ ᱵᱮᱱᱟᱣ ᱟᱠᱟᱫ ᱵᱚᱱᱟ᱾ ᱪᱟᱸᱫᱚ ᱵᱚᱸᱜᱟᱭ ᱵᱮᱱᱟᱣ ᱟᱠᱟᱫ ᱵᱚᱱᱟ᱾ ᱥᱟᱱᱟᱢ ᱦᱚᱲ ᱜᱮ ᱤᱱᱟᱹ ᱰᱟᱦᱟᱨ ᱠᱷᱚᱡ ᱜᱮᱵᱚᱱ ᱦᱮᱡ ᱠᱟᱱᱟ᱾ ᱮᱥᱮ ᱛᱷᱚᱲᱟ ᱠᱟᱱᱟ ᱠᱩᱲᱤ ᱦᱚᱲ ᱮᱴᱟᱜ ᱰᱟᱦᱟᱨ ᱛᱮᱠᱚ ᱦᱮᱡ ᱠᱟᱱᱟ, ᱠᱚᱲᱟ ᱦᱚᱲ ᱮᱴᱟᱜ ᱰᱟᱦᱟᱨ ᱛᱮᱠᱚ ᱦᱮᱡ ᱠᱟᱱᱟ᱾ ᱵᱟᱝ, ᱚᱱᱟ ᱰᱟᱦᱟᱨ ᱫᱚ ᱥᱚᱢᱟᱱ ᱜᱮᱭᱟ ᱨᱮᱦᱚᱸ, ᱢᱮᱱᱠᱷᱟᱱ ᱟᱵᱚᱨᱮᱱ ᱠᱩᱲᱤ ᱦᱚᱯᱚᱱ ᱡᱟᱶᱟᱭ ᱞᱮᱱᱟᱭ, ᱪᱷᱟᱹᱰᱣᱤᱭᱮᱱᱟᱭ, ᱮᱱᱠᱷᱟᱱ ᱟᱨ ᱫᱚᱦᱲᱟᱭ ᱡᱟᱶᱟᱭᱮᱱᱟᱭ, ᱮᱱᱠᱷᱟᱱ ᱡᱟᱶᱟᱭ ᱚᱲᱟᱜ ᱨᱮ ᱫᱚᱦᱲᱟ ᱫᱚ ᱵᱷᱤᱛᱤᱨ ᱚᱲᱟᱜ ᱵᱟᱭ ᱵᱚᱞᱚ ᱫᱟᱲᱮᱭᱟᱜᱼᱟ, ᱱᱚᱣᱟ ᱠᱟᱛᱷᱟ ᱠᱚ ᱢᱮᱱ ᱛᱟᱵᱚᱱᱟ ᱪᱮ ᱟᱵᱚᱨᱮᱱ ᱦᱟᱯᱲᱟᱢ ᱠᱚ? ᱦᱮᱸ, ᱟᱫᱚ ᱚᱱᱟ ᱢᱟ ᱜᱟᱞᱟᱛ ᱠᱟᱱᱟ ᱛᱚ, ᱜᱟᱞᱟᱛ ᱠᱟᱱᱟ ᱛᱚ, ᱪᱮᱫᱟᱜ ᱵᱟᱭ ᱵᱚᱞᱚ ᱫᱟᱲᱮᱭᱟᱜᱼᱟ? ᱠᱚᱲᱟ ᱦᱚᱲ ᱜᱮ ᱵᱟᱨᱭᱟ ᱵᱟᱹᱦᱩ ᱵᱟᱭ ᱫᱚᱦᱚ ᱫᱟᱲᱮᱭᱟᱠᱚ, ᱵᱟᱨᱭᱟ ᱵᱟᱹᱦᱩ ᱢᱤᱫ ᱫᱚᱢ ᱛᱮ ᱫᱚᱦᱚᱭᱮᱫ ᱠᱚᱣᱟ, ᱠᱩᱲᱤ ᱦᱚᱲ ᱫᱚ ᱚᱱᱟ ᱚᱫᱷᱤᱠᱟᱨ ᱧᱟᱢ ᱞᱮᱠ ᱠᱟᱱᱟ᱾ ᱟᱫᱚ ᱫᱟᱹᱭ, ᱱᱚᱜᱼᱚ ᱱᱚᱝᱠᱟ ᱜᱮ, ᱟᱢ ᱦᱚᱸ ᱡᱩᱫᱤ ᱠᱚᱲᱟ ᱞᱮᱠᱟᱢ ᱢᱚᱱᱮ ᱠᱷᱟᱹᱛᱤᱨ ᱛᱮᱜᱮ ᱟᱵᱚᱣᱟᱜ ᱰᱟᱢᱟᱰᱳᱞᱚᱜ ᱠᱟᱱᱟ᱾ ᱠᱚᱲᱟ ᱞᱮᱠᱟ ᱜᱮ, ᱤᱧᱟᱹᱜ ᱢᱚᱱᱮ ᱫᱚ ᱠᱚᱲᱟ ᱞᱮᱠᱟ ᱜᱮ ᱢᱮᱱᱟᱜᱼᱟ᱾ ᱡᱟᱦᱟᱸ ᱛᱤᱱᱟᱹᱜ ᱜᱮ ᱮᱥᱨᱤ, ᱡᱟᱦᱟᱸ ᱛᱤᱱᱟᱹᱜ ᱯᱮ ᱨᱩᱣᱟᱹᱫᱤᱧ, ᱮᱜᱮᱨᱤᱧ, ᱤᱧᱟᱹᱜ ᱫᱤᱱ ᱫᱚ ᱵᱟᱝ ᱜᱮ, ᱱᱚᱣᱟ ᱫᱚ ᱩᱪᱤᱛ ᱵᱟᱝ ᱠᱟᱱᱟ᱾ ᱪᱮᱫᱟᱜ? ᱮᱱᱠᱷᱟᱱ ᱟᱵᱚ ᱟᱵᱚ ᱵᱚ ᱛᱟᱲᱟᱢ ᱯᱟᱨᱚᱢᱟᱵᱚ᱾ ᱪᱮᱠᱟ ᱵᱚᱱ ᱛᱟᱦᱮᱱᱟ? ᱚᱱᱟ ᱠᱚ ᱤᱧ ᱢᱟᱧ ᱵᱟᱲᱟᱭ, ᱵᱚᱞᱮ ᱡᱟᱦᱟᱸ ᱥᱚᱢᱟᱡᱽ ᱨᱮ ᱠᱩᱲᱤ ᱦᱚᱲᱟᱜ ᱤᱡᱽᱡᱚᱛ ᱛᱟᱦᱮᱱᱚᱜ ᱠᱟᱱᱟ ᱵᱟᱝ, ᱚᱱᱟ ᱥᱚᱢᱟᱡᱽ ᱨᱮᱜᱮ ᱠᱩᱲᱤ ᱦᱚᱲ ᱵᱟᱨᱟᱵᱟᱨ ᱚᱫᱷᱤᱠᱟᱨ ᱠᱚ ᱧᱟᱢ ᱨᱮᱜᱮ ᱞᱟᱦᱟᱜᱼᱟ᱾ ᱡᱟᱦᱟᱸ ᱥᱚᱢᱟᱡᱽ ᱨᱮ ᱠᱩᱲᱤ ᱦᱚᱲᱮᱢ ᱛᱟᱭᱱᱚᱢ ᱫᱮ ᱠᱟᱱᱟ, ᱛᱚ ᱵᱤᱠᱨᱚᱢ ᱚᱱᱟ ᱥᱚᱢᱟᱡᱽ ᱫᱚ ᱵᱟᱝ ᱞᱟᱦᱟᱜᱼᱟ᱾ ᱤᱧ ᱢᱟ ᱚᱱᱟᱧ ᱵᱟᱲᱟᱭᱟ᱾ ᱵᱟᱝ, ᱵᱟᱝ, ᱠᱩᱲᱤ ᱦᱚᱯᱚᱱ ᱦᱚᱸ ᱡᱩᱫᱤ ᱠᱚᱲᱟ ᱦᱚᱯᱚᱱ ᱞᱮᱠᱟ ᱫᱟᱣ ᱮᱢᱟ ᱫᱮᱭᱟ, ᱮᱱᱠᱷᱟᱱ ᱫᱚ ᱟᱵᱚ ᱫᱚ ᱟᱹᱰᱤ ᱡᱳᱨ ᱵᱚ ᱛᱟᱦᱮᱸ ᱵᱮᱱ ᱩᱛᱟᱹᱨᱚᱜᱼᱟ᱾ ᱮᱱᱠᱷᱟᱱ ᱠᱩᱲᱤ ᱦᱚᱯᱚᱱ ᱦᱚᱸ ᱩᱱᱤ ᱢᱮᱱᱟ ᱪᱮᱫ, ᱤᱧ ᱦᱚᱧ ᱡᱟᱶᱟᱭ ᱫᱟᱲᱮᱭᱟᱜ ᱜᱮᱭᱟ, ᱮᱱᱠᱷᱟᱱ ᱴᱟᱴᱠᱟ ᱢᱤᱫ ᱴᱷᱮᱱ ᱠᱷᱚᱱ ᱩᱪᱟᱹᱲ ᱠᱟᱛᱮ ᱮᱴᱟᱜ ᱨᱮᱦᱚᱸ ᱡᱟᱶᱟᱭ ᱫᱟᱲᱮᱭᱟᱜᱼᱟ᱾ ᱟᱨ ᱟᱫᱚ ᱪᱮᱫᱟᱜ ᱚᱱᱟ ᱡᱟᱶᱟᱭᱚᱜ ᱠᱟᱱ ᱜᱮᱪᱚ ᱠᱚ? ᱡᱟᱶᱟᱭ ᱫᱚᱠᱚ ᱡᱟᱶᱟᱭᱚᱜ ᱠᱟᱱ ᱜᱮᱭᱟ, ᱢᱮᱱᱠᱷᱟᱱ ᱟᱵᱚ ᱱᱚᱝᱠᱟ ᱫᱟᱲᱮᱭᱟᱜ ᱜᱮᱭᱟ ᱵᱚ ᱡᱮ ᱠᱚᱲᱟ ᱦᱚᱯᱚᱱ ᱪᱤᱠᱟᱛᱮ ᱵᱟᱹᱜᱤᱭᱮ ᱠᱟᱱᱟᱭ, ᱪᱮᱫᱟᱜ ᱮ ᱵᱟᱹᱜᱤᱭᱮ ᱠᱟᱱᱟ, ᱚᱱᱟ ᱦᱚᱸᱵᱚ ᱫᱟᱵᱟᱣ ᱫᱟᱲᱮᱭᱟᱜ ᱜᱮᱭᱟ᱾ ᱡᱩᱫᱤ ᱠᱩᱲᱤ ᱦᱚᱯᱚᱱ ᱦᱚᱸ ᱠᱚᱲᱟ ᱦᱚᱯᱚᱱ ᱞᱮᱠᱟ ᱫᱟᱣ ᱮᱢᱟ ᱫᱮᱭᱟ, ᱮᱱᱠᱷᱟᱱ ᱵᱚ ᱵᱟᱨᱟᱵᱟᱹᱨᱤᱭᱮᱱ ᱜᱮᱭᱟ᱾ ᱮᱱᱠᱷᱟᱱ ᱟᱵᱚ ᱦᱮᱸ ᱛᱚ, ᱟᱫᱚ ᱵᱷᱟᱞᱮ ᱠᱟᱛᱷᱟ ᱜᱮ, ᱵᱟᱨᱟᱵᱟᱹᱨᱤ ᱞᱮᱱᱠᱷᱟᱡ ᱜᱮ ᱢᱟ ᱵᱷᱟᱜᱮ᱾ ᱮᱱᱠᱷᱟᱱ ᱚᱠᱟ ᱞᱮᱠᱟ ᱨᱮᱵᱚ ᱫᱟᱵᱚᱱ ᱫᱟᱲᱮᱭᱟᱠᱚᱣᱟ? ᱵᱟᱝ, ᱚᱠᱟ ᱞᱮᱠᱟ ᱨᱮᱵᱚ ᱫᱟᱵᱚᱱ ᱫᱟᱲᱮᱭᱟᱠᱚᱣᱟ? ᱱᱚᱣᱟ ᱥᱚᱢᱟᱫᱷᱟᱱ ᱨᱮ ᱢᱟ ᱵᱟᱭ ᱦᱤᱡᱩᱜᱼᱟ ᱥᱮ ᱫᱟᱹᱭ? ᱫᱮᱠᱷᱚ, ᱠᱩᱲᱤ ᱜᱤᱫᱽᱨᱟᱹ ᱡᱮ ᱠᱚᱲᱟ ᱜᱤᱫᱽᱨᱟᱹ ᱠᱚ ᱵᱟᱹᱜᱤᱭᱟᱠᱚ ᱠᱟᱱᱟ, ᱛᱚ ᱵᱟᱹᱜᱤᱭᱟᱠᱚ ᱠᱚ, ᱟᱨ ᱜᱤᱫᱽᱨᱟᱹᱣᱟᱜ ᱜᱤᱫᱟᱹᱨ ᱯᱤᱫᱟᱹᱨᱟᱜ ᱠᱟᱛᱷᱟ ᱠᱚ ᱩᱴᱷᱟᱹᱣᱟ ᱟᱨ ᱪᱮᱫ᱾ ᱥᱚᱢᱯᱚᱛᱤ ᱨᱮᱭᱟᱜ ᱵᱟᱨᱟᱵᱟᱨ, ᱥᱚᱢᱯᱚᱛᱤ ᱨᱮᱭᱟᱜ ᱵᱟᱨᱟᱵᱟᱨ ᱵᱟᱸᱴᱣᱟᱨᱟ ᱦᱩᱭ ᱞᱮᱱᱠᱷᱟᱱ ᱪᱮᱫ? ᱠᱩᱲᱤ ᱦᱚᱸ ᱟᱠᱚ ᱚᱲᱟᱜ ᱨᱮᱠᱚ ᱛᱟᱦᱮᱱᱟ, ᱠᱚᱲᱟ ᱦᱚᱸ ᱟᱠᱚ ᱚᱲᱟᱜ ᱨᱮᱠᱚ ᱛᱟᱦᱮᱱᱟ, ᱯᱨᱚᱵᱞᱮᱢ ᱜᱮ ᱪᱟᱵᱟᱜᱼᱟ᱾ ᱡᱟᱶᱟᱭ ᱚᱲᱟᱜ ᱨᱮ ᱛᱟᱦᱮᱸ ᱨᱮᱭᱟᱜ ᱪᱮᱫ ᱫᱚᱨᱠᱟᱨ? ᱠᱩᱲᱤ ᱵᱟᱠᱚ ᱛᱟᱦᱮᱱᱟ᱾ ᱮᱱᱠᱷᱟᱱ ᱡᱟᱦᱟᱸ ᱛᱤᱱᱟᱹᱜ ᱠᱚ ᱡᱟᱶᱟᱭᱚᱜ ᱠᱟᱱᱟ, ᱮᱱᱠᱷᱟᱱ ᱩᱱᱠᱩ ᱦᱚᱸ ᱚᱰᱚᱠ ᱤᱫᱤ ᱫᱚᱨᱠᱟᱨᱚᱜ ᱜᱮ ᱛᱚᱵᱮ᱾ ᱦᱮᱸ, ᱜᱚ ᱵᱟᱵᱟ ᱚᱲᱟᱜ ᱨᱮ ᱥᱚᱢᱯᱚᱛᱤ ᱥᱟᱱᱟᱢ ᱠᱩᱲᱤ ᱮᱢᱟ ᱠᱚ ᱯᱮ, ᱪᱤᱞᱤ ᱦᱚᱸ ᱡᱟᱶᱟᱭ ᱚᱲᱟᱜ ᱨᱮ ᱵᱟᱠᱚ ᱛᱟᱦᱮᱱᱟ, ᱟᱠᱚ ᱚᱲᱟᱜ ᱨᱮ ᱮᱢᱟ ᱟᱠᱚ ᱯᱮ, ᱮᱢᱟ ᱟᱠᱚ ᱯᱮ ᱫᱚ ᱵᱟᱝᱟ᱾ ᱡᱟᱶᱟᱭ ᱚᱲᱟᱜ ᱨᱮ ᱛᱟᱦᱮᱸ ᱨᱮᱭᱟᱜ ᱫᱚᱨᱠᱟᱨ ᱪᱮᱫᱟᱜ ᱯᱟᱲᱟᱜ ᱠᱟᱱ ᱛᱟᱠᱚᱣᱟ ᱠᱩᱲᱤ? ᱪᱮᱫᱟᱜ ᱜᱚ ᱵᱟᱵᱟ ᱚᱲᱟᱜ ᱨᱮ ᱚᱫᱷᱤᱠᱟᱨ ᱵᱟᱠᱚ ᱧᱟᱢ ᱮᱫᱟ ᱚᱱᱟ ᱜᱮ? ᱟᱠᱚ ᱚᱲᱟᱜ ᱨᱮᱜᱮ ᱚᱫᱷᱤᱠᱟᱨ ᱠᱚ ᱧᱟᱢ ᱞᱮᱠᱷᱟᱱ ᱩᱱᱠᱩ ᱪᱮᱫᱟᱜ ᱠᱚ ᱡᱟᱶᱟᱭ ᱚᱲᱟᱜ ᱨᱮ? ᱠᱩᱲᱤ ᱦᱚᱲᱟᱜ ᱫᱚ ᱛᱷᱚᱲᱮ ᱥᱩᱠ ᱫᱚ ᱢᱮᱱᱟᱜᱼᱟ᱾ ᱠᱟᱹᱢᱤ, ᱠᱟᱹᱢᱤ, ᱠᱷᱟᱴᱟᱣ ᱞᱟᱸᱜᱟᱜ ᱠᱚ ᱵᱟᱥ᱾ ᱨᱩᱣᱟᱹᱜ ᱮᱜᱮᱨ ᱫᱟᱞ ᱛᱟᱯᱟᱢ ᱤᱱᱟᱹᱜᱮ᱾ ᱟᱫᱚ ᱫᱮ, ᱚᱱᱟ ᱢᱟ ᱢᱤᱫᱴᱟᱝ ᱥᱚᱢᱟᱫᱷᱟᱱ ᱨᱮᱢᱟ ᱵᱟᱝ ᱦᱤᱡᱩᱜ ᱠᱟᱱᱟ ᱥᱮ ᱛᱟᱵᱚ᱾ ᱥᱚᱢᱟᱫᱷᱟᱱ ᱫᱚ ᱵᱟᱨᱟᱵᱟᱨᱤ ᱨᱮᱭᱟᱜ ᱚᱫᱷᱤᱠᱟᱨ ᱮᱢ ᱮᱢᱟᱭ ᱠᱷᱟᱡ ᱜᱮ ᱦᱩᱭᱩᱜᱼᱟ᱾ ᱵᱟᱝ, ᱚᱱᱠᱟ ᱫᱚ ᱵᱟᱭ ᱫᱚᱨᱠᱟᱨᱟ ᱥᱮ᱾ ᱦᱩᱭ ᱫᱟᱲᱮᱭᱟᱜᱼᱟ, ᱟᱢᱟᱜ ᱱᱚᱡᱚᱨ ᱨᱮᱫᱚ ᱵᱟᱭ ᱜᱟᱱᱚᱜ ᱠᱟᱱᱟ, ᱤᱧᱟᱹᱜ ᱱᱚᱡᱚᱨ ᱨᱮᱫᱚ ᱜᱟᱱᱚᱜ ᱠᱟᱱ ᱜᱮᱭᱟ᱾ ᱛᱮᱦᱮᱧ ᱚᱲᱟᱜ ᱨᱮ ᱡᱩᱫᱤ ᱢᱮᱱᱟᱢᱟ, ᱮᱱᱠᱷᱟᱱ ᱚᱲᱟᱜ ᱨᱮ ᱫᱟᱫᱟ ᱛᱟᱠᱚ, ᱟᱭᱳ ᱠᱚ, ᱵᱟᱵᱟ ᱠᱚ, ᱩᱱᱠᱩ ᱫᱚ ᱥᱚᱱᱢᱟᱱ ᱮᱢᱟ ᱠᱚᱣᱟ ᱪᱮ ᱵᱟᱝ? ᱵᱟᱝ, ᱵᱟᱝ, ᱡᱩᱫᱟᱹ ᱛᱮᱫᱚ ᱥᱚᱱᱢᱟᱱ ᱮᱢᱚᱜ ᱨᱮ ᱪᱮᱫ? ᱤᱧ ᱥᱚᱱᱢᱟᱱ ᱤᱧ ᱮᱢᱟ ᱠᱚ ᱠᱟᱱ ᱠᱷᱟᱡ ᱫᱚ ᱟᱠᱚ ᱦᱚᱸᱛᱚ ᱠᱚ ᱮᱢᱟᱣᱟᱹᱧ ᱠᱟᱱᱟ᱾ ᱟᱠᱚ ᱠᱚ ᱮᱢᱟᱹᱧ ᱠᱟᱱᱟ, ᱚᱱᱟᱛᱮᱧ ᱮᱢᱟᱣ ᱠᱟᱱᱟ᱾ ᱵᱟᱠᱚ ᱮᱢᱟᱹᱧ ᱠᱷᱟᱡ ᱤᱧ ᱵᱟᱹᱧ ᱮᱢᱟ ᱠᱚᱣᱟ᱾ ᱦᱳᱭ ᱛᱚ, ᱮᱱᱠᱷᱟᱱ ᱛᱮᱦᱮᱧ ᱫᱚ ᱵᱟᱵᱟ ᱛᱟᱹᱠᱤᱱ ᱢᱮᱱᱟᱜ ᱠᱤᱱᱟ, ᱦᱟᱲᱟᱢ ᱵᱩᱲᱦᱤ ᱟᱹᱠᱤᱱ, ᱮᱱᱠᱷᱟᱱ ᱩᱱᱠᱤᱱ ᱥᱚᱱᱢᱟᱱ ᱢᱟ ᱵᱟᱝᱟ, ᱮᱱᱠᱷᱟᱱ ᱩᱱᱠᱤᱱ ᱢᱟ ᱥᱚᱱᱢᱟᱱ ᱵᱟᱝ ᱮᱢᱟ ᱠᱤᱱᱟ᱾ ᱥᱚᱱᱢᱟᱱ ᱢᱟᱱᱮ ᱪᱮᱫ? ᱥᱚᱱᱢᱟᱱ ᱢᱟᱱᱮ ᱪᱮᱫ? ᱪᱮᱫ ᱥᱚᱱᱢᱟᱱ? ᱥᱚᱱᱢᱟᱱ ᱨᱮᱭᱟᱜ ᱪᱮᱫ ᱯᱚᱨᱤᱵᱷᱟᱥᱟ ᱞᱟᱹᱭ ᱢᱮ? ᱥᱚᱱᱢᱟᱱ ᱨᱮᱭᱟᱜ ᱯᱚᱨᱤᱵᱷᱟᱥᱟ ᱡᱩᱫᱤ ᱵᱟᱢ ᱴᱷᱤᱠᱟᱹ ᱫᱟᱲᱮᱭᱟᱜᱼᱟ, ᱮᱱᱠᱷᱟᱱ ᱪᱮᱫ ᱤᱧ ᱢᱮᱛᱟᱢᱟ, ᱞᱟᱹᱭ ᱢᱮ᱾ ᱟᱨ ᱞᱟᱹᱭ ᱢᱮ ᱮᱱᱛᱮ, ᱚᱠᱟᱴᱟᱜ ᱢᱮᱛᱟᱜ ᱠᱟᱱᱟ? ᱜᱩᱞᱟᱢᱤ ᱜᱮ ᱥᱚᱱᱢᱟᱱ ᱮᱢ ᱢᱮᱛᱟᱜ ᱠᱟᱱᱟ ᱥᱮ? ᱫᱩᱥᱨᱮ ᱠᱤ ᱜᱩᱞᱟᱢᱤ ᱠᱟᱨᱱᱟ ᱜᱮ ᱥᱚᱱᱢᱟᱱ ᱫᱮᱱᱟᱢ ᱢᱮᱛᱟᱜ ᱠᱟᱱᱟ ᱥᱮ ᱪᱮᱫ? ᱵᱟᱝᱟ, ᱟᱞᱮ ᱚᱲᱟᱜ ᱨᱮᱫᱚ ᱚᱱᱠᱟ ᱠᱟᱞᱪᱟᱨ ᱵᱟᱹᱱᱩᱜᱼᱟ, ᱚᱱᱠᱟ ᱠᱟᱞᱪᱟᱨ ᱵᱟᱹᱱᱩᱜᱼᱟ ᱡᱮ ᱵᱚᱞᱮ ᱵᱟᱵᱟᱣᱟᱜ ᱠᱟᱛᱷᱟ ᱟᱸᱡᱚᱢ ᱜᱮ ᱦᱩᱭᱩᱜᱼᱟ ᱥᱮ ᱜᱚᱜᱚᱣᱟᱜ ᱠᱟᱛᱷᱟ ᱟᱸᱡᱚᱢ ᱜᱮ ᱦᱩᱭᱩᱜᱼᱟ᱾ ᱜᱚᱜᱚ ᱚᱱᱠᱟᱱ ᱠᱟᱛᱷᱟ ᱟᱞᱮ ᱴᱷᱮᱱ ᱨᱚᱲ ᱜᱮ ᱵᱟᱠᱚ ᱨᱚᱲᱟ, ᱚᱱᱠᱟᱱ ᱰᱤᱢᱟᱱᱰ ᱜᱮ ᱵᱟᱠᱚ ᱰᱤᱢᱟᱱᱰᱟ᱾ ᱟᱪᱪᱷᱟ, ᱛᱮᱦᱮᱧ ᱫᱷᱟᱨᱟ ᱡᱚ ᱵᱟᱵᱟ ᱫᱩᱲᱩᱵ ᱟᱠᱟᱱᱟ ᱪᱮᱭᱟᱨ ᱨᱮ, ᱢᱮᱛᱟᱢᱟᱭ, "ᱵᱤᱴᱤ ᱫᱩᱥᱮ ᱛᱟᱞᱟᱝ ᱦᱟᱱᱟ ᱟᱹᱜᱩ ᱠᱟᱜ ᱢᱮ᱾" ᱮᱱᱠᱷᱟᱱ ᱮᱠ ᱢᱤᱱᱤᱴ, ᱦᱳᱞᱰ ᱢᱮ, ᱦᱳᱞᱰ ᱢᱮ, ᱦᱳᱞᱰ ᱢᱮ᱾ ᱟᱹᱜᱩᱭᱟᱢ ᱪᱮ ᱵᱟᱝᱟ? ᱮᱠ ᱢᱤᱱᱤᱴ᱾ ᱦᱮᱞᱳ᱾ आप जिस व्यक्ति से बात ᱦᱮᱞᱳ᱾ ᱦᱮᱸ, ᱦᱮᱞᱳ᱾ ᱦᱚᱸ ᱫᱟᱹᱭ, ᱮᱱᱠᱷᱟᱱ ᱫᱚ ᱟᱵᱚ ᱫᱚ ᱦᱟᱸᱜ ᱢᱟᱱᱮ ᱟᱢᱟᱜ ᱢᱮᱱ ᱦᱤᱥᱟᱹᱵ ᱫᱚ ᱢᱟᱱᱮ ᱦᱚᱲ ᱮᱱᱠᱷᱟᱱ ᱜᱮ ᱡᱟᱦᱟᱸ ᱨᱮ ᱡᱟᱶᱟᱭ ᱠᱚ ᱵᱟᱯᱞᱟ ᱠᱚ ᱜᱟᱱᱚᱜ ᱜᱮᱭᱟ ᱛᱚᱵᱮ? ᱦᱮᱞᱳ᱾ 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 ᱦᱮᱸ? ᱦᱚᱸ ᱫᱟᱹᱭ, ᱢᱮᱱᱮᱫᱼᱟᱹᱧ ᱮᱱᱠᱷᱟᱱ ᱟᱢᱟᱜ ᱦᱤᱥᱟᱹᱵ ᱫᱚ ᱢᱟᱱᱮ ᱦᱚᱲ ᱦᱚᱯᱚᱱ ᱠᱷᱟᱱ ᱜᱮ ᱡᱟᱶᱟᱭ ᱡᱮ ᱵᱟᱹᱦᱩ ᱟᱹᱜᱩ ᱫᱚ ᱜᱟᱱᱚᱜ ᱜᱮᱭᱟ ᱛᱚᱵᱮ? ᱦᱮᱸ᱾ ᱢᱟᱱᱮ ᱡᱟᱹᱛ ᱨᱮ ᱵᱷᱮᱫᱽ ᱵᱷᱟᱣ ᱫᱚ ᱵᱟᱝ ᱫᱚᱦᱚ ᱫᱚᱨᱠᱟᱨ? ᱵᱟᱝ ᱜᱮ? ᱦᱮᱸ᱾ ᱚ᱾ ᱮᱱᱠᱷᱟᱱ ᱟᱫᱚ ᱥᱚᱢᱟᱡᱽ ᱨᱮᱱᱟᱜ ᱠᱟᱛᱷᱟ ᱡᱮ ᱱᱚᱜᱼᱚᱭ ᱮᱢ ᱞᱟᱹᱭᱟ, ᱟᱵᱚ ᱥᱚᱢᱟᱡᱽ ᱨᱮᱱᱟᱜ ᱠᱟᱛᱷᱟ, ᱮᱱᱠᱷᱟᱱ ᱥᱚᱢᱟᱡᱽ ᱨᱮᱱᱟᱜ ᱠᱟᱛᱷᱟ ᱢᱟ ᱵᱟᱝ ᱞᱮᱠᱷᱟᱜ ᱛᱟᱵᱚᱱ ᱫᱚ᱾ ᱵᱟᱝ᱾ ᱦᱮᱞᱳ᱾ ᱦᱮᱸ, ᱢᱮᱱᱮᱫ ᱠᱟᱱ ᱪᱚ ᱵᱟᱝ᱾ ᱚ, ᱚᱱᱟ ᱛᱮᱜᱮ ᱱᱟᱦᱟᱜ ᱱᱩᱠᱤᱱ ᱫᱚ ᱦᱟᱸᱜ, ᱢᱟᱱᱮ ᱱᱤᱡᱤ ᱢᱟᱢᱞᱟ ᱨᱮ ᱦᱟᱸᱜ ᱠᱟᱛᱷᱟ ᱠᱤᱱ ᱢᱮᱱᱮᱫ ᱫᱚ, ᱮᱱᱠᱷᱟᱱ ᱚᱱᱟ ᱛᱮᱜᱮ ᱱᱟᱦᱟᱜ ᱱᱩᱠᱤᱱ ᱫᱚ ᱦᱟᱸᱜ ᱟᱹᱠᱤᱱᱟᱜ ᱜᱟᱹᱞᱛᱤ ᱫᱚ ᱵᱟᱹᱱᱩᱜ ᱟᱠᱟᱫᱼᱟ ᱱᱟᱦᱟᱜ᱾ ᱵᱟᱝ᱾ ᱜᱩᱦᱩᱢ ᱫᱤᱯᱤᱞ ᱨᱮᱭᱟᱜ ᱠᱟᱛᱷᱟᱧ ᱢᱮᱱᱮᱫᱼᱟ᱾ ᱚᱠᱚᱭ ᱜᱟᱹᱞᱛᱤ ᱵᱟᱹᱱᱩᱜ᱾ ᱟᱫᱚ ᱫᱚ ᱩᱱᱟᱹᱜ ᱦᱚᱲ ᱥᱟᱢᱟᱝ ᱨᱮᱠᱤᱱ ᱯᱟᱹᱴᱤᱭᱮᱫ ᱫᱚ, ᱚᱱᱟ ᱫᱚ ᱟᱹᱰᱤ ᱢᱟᱨᱟᱝ ᱵᱟᱹᱲᱤᱡ ᱠᱟᱱᱟ, ᱤᱧ ᱫᱩᱧ ᱢᱮᱱ ᱜᱚᱫᱟ᱾ ᱦᱮᱸ, ᱟᱢᱟᱜ ᱢᱮᱱ ᱨᱮᱫᱚ? ᱤᱧᱟᱹᱜ ᱢᱮᱱ ᱨᱮᱦᱚᱸ ᱟᱨ ᱟᱹᱰᱤ ᱦᱚᱲᱟᱜ ᱢᱮᱱ ᱨᱮᱦᱚᱸ, ᱚᱱᱟ ᱫᱚ ᱤᱧᱟᱹᱜ ᱢᱮᱱ ᱦᱤᱥᱟᱹᱵ ᱫᱚ᱾ ᱴᱷᱤᱠ ᱜᱮᱭᱟ᱾ ᱡᱮ ᱩᱱᱟᱹᱜ ᱦᱚᱲ ᱥᱟᱢᱟᱝ ᱨᱮ ᱯᱟᱹᱴᱤ ᱫᱚ ᱯᱟᱹᱴᱤ ᱡᱚᱢ ᱧᱩ ᱟᱞᱟᱜᱽ ᱦᱚᱸ ᱜᱟᱱᱚᱜ ᱜᱮᱭᱟ, ᱟᱫᱚ ᱱᱚᱜᱼᱚ ᱱᱚᱝᱠᱟ ᱯᱟᱹᱴᱤ ᱩᱛᱟᱹᱨ ᱦᱚᱸ ᱵᱟᱭ ᱜᱟᱱᱚᱜᱼᱟ ᱪᱮ ᱫᱟᱹᱭ? ᱴᱷᱤᱠ ᱜᱮᱭᱟ᱾ ᱛᱮᱦᱮᱧ ᱫᱷᱚᱨᱟ ᱡᱚ ᱟᱢᱟᱜ ᱢᱟᱱ ᱥᱚᱱᱢᱟᱱ ᱢᱟ ᱵᱟᱢ ᱮᱢᱟᱵᱚᱱ ᱠᱟᱱ ᱜᱮᱭᱟ, ᱠᱟᱛᱷᱟ ᱫᱚ ᱦᱟᱸᱜ ᱟᱵᱚ ᱵᱚᱭᱦᱟ ᱠᱟᱱ ᱨᱮᱦᱚᱸ ᱵᱚ᱾ ᱤᱧ ᱫᱚ ᱟᱯᱮ ᱫᱚ ᱢᱟᱱ ᱥᱚᱱᱢᱟᱱ ᱫᱚ ᱵᱟᱹᱧ ᱮᱢᱟ ᱯᱮ ᱠᱟᱱᱟ᱾ ᱦᱚᱭᱛᱚ ᱛᱮᱦᱮᱧ ᱟᱞᱟᱝ ᱞᱟᱝ ᱵᱚᱭᱦᱟ ᱠᱟᱱ ᱨᱮᱦᱚᱸ, ᱮᱱᱠᱷᱟᱱ ᱦᱩᱰᱤᱧ ᱢᱟ ᱦᱩᱰᱤᱧ ᱜᱤᱭᱟᱹᱧ ᱦᱟᱸᱜ, ᱚ, ᱱᱩᱭ ᱪᱮᱫ ᱮ ᱪᱤᱠᱟᱹᱧᱟ? ᱮᱱᱠᱷᱟᱱ ᱡᱟᱦᱟᱸ ᱨᱮᱦᱚᱸ ᱱᱚᱜᱼᱚ ᱱᱚᱝᱠᱟᱢ ᱯᱟᱹᱴᱤ ᱫᱟᱲᱮᱭᱟᱜᱼᱟ᱾ ᱪᱤᱠᱟ ᱫᱚ ᱵᱟᱝ, ᱪᱤᱠᱟ ᱫᱚ ᱵᱟᱝ, ᱟᱯᱮ ᱢᱟ ᱥᱟᱵ ᱠᱟᱛᱮ ᱚᱱᱮ ᱯᱮ ᱜᱚᱴᱟ ᱟᱹᱛᱩ ᱠᱚ ᱟᱹᱪᱩᱨ ᱠᱚ ᱠᱩᱲᱤ ᱦᱚᱲ ᱢᱟ᱾ ᱵᱟᱝ ᱫᱟᱹᱭ, ᱛᱮᱦᱮᱧ ᱟᱞᱟᱝᱟᱜ ᱵᱚᱭᱦᱟ ᱨᱮᱱᱟᱜ ᱠᱟᱛᱷᱟᱧ ᱢᱮᱱᱮᱫᱼᱟ᱾ ᱟᱯᱮ ᱫᱚ ᱵᱚᱦᱩᱛ ᱯᱟᱣᱟᱨ ᱣᱟᱞᱟ ᱦᱚᱲ ᱠᱟᱱᱟ ᱯᱮ᱾ ᱟᱯᱮ ᱫᱚ ᱥᱟᱵ ᱠᱟᱛᱮ ᱛᱚᱞ ᱠᱟᱛᱮ ᱠᱤᱪᱨᱤᱡ ᱵᱚᱡ ᱠᱟᱛᱮ ᱠᱩᱲᱤ ᱢᱟ ᱠᱩᱞᱦᱤ ᱯᱮ ᱫᱟᱥᱮᱱ ᱠᱚ, ᱟᱯᱮᱭᱟᱜ ᱫᱚ ᱚᱱᱟ ᱥᱚᱵᱷᱟᱣ ᱠᱟᱱ ᱛᱟᱯᱮᱭᱟ᱾ ᱟᱫᱚ ᱚᱱᱟ ᱢᱟ ᱟᱢᱟᱜ ᱥᱚᱢᱟᱫᱷᱟᱱ ᱥᱮᱫ ᱢᱟ ᱵᱟᱢ ᱟᱹᱜᱩᱭᱮᱫ ᱫᱚ ᱫᱟᱹᱭ᱾ ᱚᱱᱟ ᱟᱯᱮᱭᱟᱜ ᱥᱚᱢᱟᱡᱽ ᱨᱮᱭᱟᱜ ᱱᱤᱭᱚᱢ ᱠᱟᱱ ᱛᱟᱯᱮᱭᱟ, ᱵᱩᱡᱷᱟᱹᱣ? ᱮᱱᱠᱷᱟᱱ ᱟᱢ ᱫᱚ ᱚᱠᱟ ᱥᱚᱢᱟᱡᱽ ᱨᱤᱱᱤᱡ ᱠᱟᱱᱟᱢ ᱫᱟᱹᱭ? ᱠᱟᱹᱴᱤᱡ ᱵᱚᱭᱦᱟ ᱛᱮᱫᱚ ᱪᱤᱠᱟᱹᱭᱮᱱᱟᱢ? ᱠᱚᱲᱟ ᱠᱟᱱᱟᱢ ᱛᱚ? ᱠᱚᱲᱟ ᱠᱟᱛᱮ ᱫᱚ ᱟᱯᱮ ᱫᱚ ᱠᱩᱲᱤ ᱦᱚᱸᱯᱮ ᱜᱚᱡ ᱦᱚᱸᱯᱮ ᱜᱚᱡ ᱫᱟᱲᱮᱭᱟᱠᱚᱣᱟ᱾ ᱦᱮᱸ ᱫᱟᱹᱭ, ᱟᱫᱚ ᱚᱠᱟ ᱥᱚᱢᱟᱡᱽ ᱨᱤᱱᱤᱡ ᱠᱟᱱᱟᱢ ᱟᱢ ᱫᱚ? ᱦᱮᱸ? ᱟᱢ ᱫᱚ ᱚᱠᱟ ᱥᱚᱢᱟᱡᱽ ᱨᱤᱱᱤᱡ ᱠᱟᱱᱟᱢ? ᱚᱠᱟ ᱥᱚᱢᱟᱡᱽ ᱨᱮᱱ ᱠᱟᱹᱱᱟᱹᱧ? ᱦᱳᱭ᱾ ᱟᱢ ᱚᱠᱟ ᱥᱚᱢᱟᱡᱽ ᱨᱮᱱ ᱠᱟᱱᱟᱢ? ᱟᱢ ᱫᱚ ᱚᱱᱠᱟᱱ ᱥᱚᱢᱟᱡᱽ ᱨᱮᱱ ᱠᱟᱱᱟᱢ ᱡᱟᱦᱟᱸ ᱨᱮ ᱠᱩᱲᱤ ᱰᱟᱹᱱ ᱢᱮᱱ ᱠᱟᱛᱮ ᱠᱚ ᱜᱚᱡᱮᱫ ᱠᱚᱣᱟ, ᱥᱮ ᱡᱟᱦᱟᱸ ᱨᱮ ᱚᱱᱠᱟᱱᱟᱜ ᱠᱚ ᱜᱟᱹᱞᱛᱤᱭᱮᱫᱟ, ᱚᱱᱟ ᱨᱮ ᱩᱱᱠᱩ ᱫᱚᱯᱮ ᱮᱥᱮᱞᱮᱫ ᱠᱚᱣᱟ᱾ ᱟᱯᱮ ᱫᱚ ᱚᱱᱠᱟᱱ ᱥᱚᱢᱟᱡᱽ ᱨᱮ, ᱚᱱᱠᱟᱱᱟᱜ ᱥᱚᱢᱟᱡᱽ ᱟᱢ ᱫᱚᱢ ᱠᱩᱥᱤᱭᱟᱜ ᱠᱟᱱᱟ᱾ ᱟᱫᱚ ᱫᱟ, ᱤᱧ ᱫᱚ ᱰᱟᱹᱱᱤᱧ ᱫᱚᱥ ᱠᱮᱫ ᱢᱮᱛᱮ? ᱦᱮᱸ? ᱟᱢ ᱰᱟᱹᱱᱤᱧ ᱫᱚᱥ ᱠᱮᱫ ᱢᱮᱛᱮ? ᱤᱧ ᱫᱚ ᱵᱟᱢ ᱫᱚᱥ ᱠᱟᱫᱤᱧᱟ, ᱤᱧᱮᱢ ᱫᱚᱥ ᱞᱤᱧ ᱠᱷᱟᱡ ᱜᱮ ᱟᱨ ᱮᱴᱟᱜ ᱦᱚᱲ ᱯᱮ ᱫᱚᱥᱮᱫ ᱠᱚ᱾ ᱵᱟᱝᱟ, ᱤᱧ ᱟᱢᱤᱧ ᱫᱚᱥ ᱠᱮᱫ ᱢᱮᱭᱟ ᱪᱮ ᱩᱱᱤ ᱜᱩᱦᱩᱢ ᱫᱤᱯᱤᱞ ᱨᱤᱱᱤᱡ ᱩᱱᱤ ᱦᱤᱨᱳᱭᱤᱱᱤᱧ ᱫᱚᱥ ᱠᱮᱫᱮᱭᱟ? ᱟᱫᱚ ᱫᱚᱥ ᱮᱢ ᱩᱰᱩᱝ ᱞᱮᱠᱷᱟᱡ ᱜᱮᱛᱚ, ᱫᱚᱥ ᱪᱤᱠᱟᱹᱛᱮ ᱵᱟᱢ ᱫᱚᱥ ᱠᱟᱫᱮᱭᱟ? ᱵᱟᱝᱟ, ᱤᱧ ᱫᱚᱥ ᱮᱢ ᱢᱤᱛᱟᱹᱧ ᱠᱟᱱᱟ, ᱱᱚᱝᱠᱟ ᱱᱚᱝᱠᱟ, ᱤᱧ ᱟᱢᱤᱧ ᱫᱚᱥ ᱠᱮᱫ ᱢᱮᱭᱟ ᱪᱮ ᱱᱤᱥᱟ ᱦᱟᱸᱥᱫᱟᱜ ᱤᱧ ᱫᱚᱥ ᱠᱮᱫᱮᱭᱟ? ᱵᱟᱝ, ᱟᱫᱚ ᱩᱱᱤ ᱠᱩᱲᱤᱢ ᱫᱚᱥᱮ ᱠᱟᱱ ᱠᱷᱟᱡ ᱫᱚ ᱥᱮᱨᱚᱠᱚᱢ ᱥᱟᱹᱡᱟᱹᱭ ᱜᱮᱭᱟ ᱱᱟᱦᱟᱜ᱾ ᱩᱱᱤ ᱠᱩᱲᱤᱭᱟᱜ ᱜᱟᱹᱞᱛᱤᱢ ᱧᱟᱢ ᱛᱩᱫ ᱫᱟᱲᱮᱭᱟᱜ ᱠᱟᱱᱟ᱾ ᱛᱟᱨ ᱢᱟ ᱟᱯᱮᱭᱟᱜ ᱥᱚᱢᱟᱡᱽ ᱨᱮᱢᱟ ᱟᱯᱮ ᱢᱟ ᱜᱟᱹᱞᱛᱤ ᱨᱮᱭᱟᱜ ᱢᱟ ᱥᱟᱹᱡᱟᱹᱭ ᱯᱮ ᱮᱢᱟ ᱠᱚᱣᱟ, ᱥᱟᱹᱡᱟᱹᱭ ᱟᱫᱚ ᱟᱢᱟᱜ ᱢᱟ ᱥᱚᱢᱟᱱ ᱜᱮ ᱛᱟᱢ ᱵᱟᱹᱱᱩᱜ ᱫᱚ᱾ ᱛᱮᱦᱮᱧ ᱟᱞᱟᱝ ᱵᱚᱭᱦᱟ ᱠᱟᱱᱟ ᱞᱟᱝ, ᱡᱟᱦᱟᱸ ᱥᱮᱫ ᱨᱮᱜᱮ ᱡᱟᱦᱟᱸ ᱞᱮᱠᱟᱢ ᱯᱟᱹᱴᱤᱭᱟ, ᱮᱱᱠᱷᱟᱱ ᱵᱟᱹᱧ ᱢᱮᱛᱟᱢᱟ, ᱮ ᱫᱟᱹᱭ, ᱟᱢ ᱱᱚᱝᱠᱟᱢ ᱵᱟᱹᱲᱤᱡᱮᱜᱼᱟ, ᱮᱱᱠᱷᱟᱱ ᱟᱢᱟᱜ ᱢᱟ ᱠᱚᱲᱟ ᱞᱮᱠᱟ ᱫᱟᱣ ᱮᱢ ᱧᱟᱢ ᱟᱠᱟᱫᱼᱟ, ᱮᱱᱠᱷᱟᱱ ᱢᱟ ᱯᱩᱨᱟᱹᱢ ᱟᱲᱟᱜ ᱜᱤᱰᱤ ᱩᱛᱟᱹᱨᱚᱜᱼᱟ ᱫᱚ᱾ ᱱᱚᱜᱼᱚᱭ ᱱᱚᱝᱠᱟᱱᱟᱜ ᱥᱚᱢᱟᱡᱽ ᱜᱮᱛᱚ ᱟᱢᱟᱜ ᱫᱚ, ᱵᱚᱞᱮ ᱟᱢ ᱫᱚ ᱟᱢ ᱫᱤᱫᱤ, ᱟᱢ ᱵᱚᱭᱦᱟ ᱠᱩᱲᱤ ᱥᱚᱵ ᱦᱚᱲᱮᱢ ᱵᱟᱥ ᱫᱟᱲᱮᱭᱟᱠᱚᱣᱟ, ᱢᱮᱱᱠᱷᱟᱱ ᱟᱢ ᱵᱟᱥ ᱠᱟᱨᱱᱮ ᱣᱟᱞᱟ ᱫᱚ ᱚᱠᱚᱭ ᱦᱚᱸ ᱵᱟᱹᱱᱩᱜ ᱠᱚᱣᱟ ᱱᱚᱣᱟ ᱫᱷᱟᱹᱨᱛᱤ ᱨᱮ᱾ ᱟᱢ ᱫᱚ ᱚᱱᱠᱟ ᱥᱚᱢᱟᱡᱽ ᱨᱮᱱ ᱦᱚᱲ ᱠᱟᱱᱟᱢ᱾ ᱟᱫᱚ ᱫᱟᱹᱭ, ᱟᱸᱡᱚᱢ ᱢᱮ, ᱛᱮᱦᱮᱧ ᱟᱢ ᱢᱤᱫ ᱴᱷᱮᱱᱮᱢ ᱯᱟᱹᱴᱤᱭᱟ, ᱯᱟᱹᱴᱤ ᱦᱚᱲ ᱥᱟᱢᱟᱝ ᱨᱮ ᱱᱩᱱᱟᱹᱜ ᱤᱭᱟᱹ ᱫᱚ ᱵᱟᱝ ᱫᱚᱨᱠᱟᱨ ᱠᱟᱱᱟ ᱛᱚ᱾ ᱟᱢᱮᱢ ᱯᱟᱹᱴᱤᱭᱮᱫᱟ, ᱟᱢ ᱜᱷᱟᱹᱲᱤᱡ ᱟᱢ ᱫᱤᱫᱤ ᱟᱢ ᱵᱟᱥ ᱢᱮᱱ ᱜᱮ ᱪᱟᱞᱟᱜ ᱠᱟᱱᱟ? ᱦᱮᱸ? ᱟᱢ ᱡᱚᱵᱮᱢ ᱯᱟᱹᱴᱤᱭᱮᱫᱟ ᱡᱟᱦᱟᱸ ᱨᱮ, ᱟᱢ ᱫᱤᱫᱤ ᱵᱟᱥ ᱞᱟᱹᱜᱤᱫ ᱪᱟᱞᱟᱜ ᱠᱟᱱᱟ? ᱚᱠᱟᱨᱮ ᱚᱸᱰᱮ ᱫᱚ ᱦᱩᱭᱩᱜ ᱠᱟᱱᱟ? ᱱᱚᱰᱮ ᱚᱠᱟ ᱞᱮᱠᱟᱨᱮ ᱦᱩᱭᱮᱱᱟ ᱱᱚᱣᱟ ᱫᱚ? ᱟᱢ ᱫᱤᱫᱤ ᱟᱢᱮ ᱰᱟᱱᱴᱟ ᱫᱟᱲᱮᱭᱟᱢ ᱠᱟᱱᱟ, ᱟᱢ ᱦᱟᱴ ᱯᱟᱛᱟᱢ ᱫᱟᱬᱟᱱ ᱠᱟᱱ? ᱚᱱᱟ ᱞᱟᱹᱭ ᱢᱮ᱾ ᱧᱮᱞ ᱢᱮ᱾ ᱮᱱᱠᱷᱟᱱ ᱟᱢ ᱫᱚ ᱠᱚᱲᱟ ᱞᱮᱠᱟ ᱚᱱᱟᱛᱮ ᱟᱲᱟᱜ ᱜᱤᱰᱤ ᱫᱷᱟᱨᱟ ᱠᱟᱛᱷᱟᱢ ᱢᱮᱱᱮᱜᱼᱟ᱾ ᱵᱟᱝ, ᱟᱢ ᱡᱮ ᱱᱩᱱᱟᱹᱜ ᱯᱮ ᱠᱨᱟᱭᱤᱢ ᱮᱫ ᱠᱟᱱᱟ, ᱟᱯᱮ ᱫᱚ ᱠᱩᱲᱤ ᱥᱟᱶ ᱯᱮ ᱪᱷᱮᱲᱪᱷᱟᱲ ᱫᱟ, ᱨᱮᱯ ᱮᱫ ᱠᱚᱣᱟ ᱯᱮ, ᱵᱟᱞᱟᱛᱠᱟᱨ ᱮᱫ ᱠᱚᱣᱟ ᱯᱮ, ᱟᱯᱮ ᱚᱲᱟᱜ ᱨᱮ ᱟᱭᱳ ᱦᱚᱲ ᱠᱚ ᱰᱟᱱᱴᱟᱣᱮᱫ ᱯᱮᱭᱟ? ᱟᱫᱚ ᱱᱤᱛᱚᱜ ᱢᱟ ᱰᱟᱱᱴᱟ ᱨᱮᱭᱟᱜ ᱡᱟᱹᱨᱩᱲ ᱢᱮᱱᱟᱜᱼᱟ, ᱛᱟᱦᱞᱮ ᱟᱯᱮ ᱠᱨᱤᱢᱤᱱᱟᱞ ᱠᱟᱱᱟ ᱯᱮ, ᱟᱯᱮ ᱰᱟᱱᱴᱟ ᱯᱮ ᱨᱮᱭᱟᱜ ᱡᱟᱹᱨᱩᱲ᱾ ᱟᱫᱚ ᱚᱱᱟ ᱛᱮᱜᱮ ᱠᱚᱲᱟ ᱦᱚᱯᱚᱱ ᱞᱮᱠᱟ ᱫᱟᱣ ᱢᱟᱢ ᱧᱟᱢ ᱟᱠᱟᱫᱟ ᱨᱮ᱾ ᱠᱚᱲᱟ ᱦᱚᱯᱚᱱ ᱞᱮᱠᱟ ᱫᱚ ᱠᱩᱲᱤ ᱫᱚ ᱚᱠᱟ ᱨᱮᱠᱚ ᱥᱟᱵ ᱠᱟᱛᱮ ᱠᱚ ᱫᱟᱞᱮᱫ ᱠᱚᱣᱟ ᱠᱚᱲᱟ ᱦᱚᱲ ᱫᱚ? ᱟᱫᱚ ᱱᱤᱛᱚᱜ ᱢᱟ ᱮᱫᱮ, ᱱᱤᱛᱚᱜ ᱢᱟ ᱟᱢᱟᱜ ᱯᱟᱣᱟᱨ ᱮᱢ ᱧᱟᱢ ᱟᱠᱟᱫᱟ, ᱠᱚᱲᱟ ᱦᱚᱯᱚᱱ ᱞᱮᱠᱟᱢ ᱞᱟᱹᱭ ᱠᱮᱜᱼᱟ, ᱠᱚᱲᱟ ᱦᱚᱯᱚᱱ ᱞᱮᱠᱟ, ᱮᱱᱠᱷᱟᱱ ᱟᱢ ᱦᱚᱸ ᱤᱭᱟᱹ ᱜᱩᱲᱫᱟᱹᱣ ᱦᱟᱞᱟ ᱠᱚᱢ᱾ ᱦᱮᱸ, ᱟᱫᱚ? ᱦᱟᱞᱟ ᱠᱚᱢ ᱟᱢ ᱦᱚᱸ᱾ ᱟᱢ ᱛᱮᱦᱮᱧ ᱡᱩᱫᱤ ᱟᱢ ᱪᱮᱛᱟᱱ ᱨᱮ ᱡᱟᱦᱟᱸᱭ ᱠᱨᱟᱭᱤᱢ ᱮᱜᱼᱟ, ᱮᱱᱠᱷᱟᱱ ᱩᱱᱤ ᱦᱟᱞᱟᱭᱮᱢ᱾ ᱠᱚᱲᱟ ᱦᱚᱯᱚᱱ ᱫᱚ ᱪᱮᱫᱟᱜ ᱯᱮ ᱜᱩᱲᱫᱟᱹᱣ ᱵᱟᱲᱟᱭ ᱠᱟᱱᱟ, ᱚᱱᱟ ᱞᱟᱹᱭ ᱢᱮ ᱮᱱᱛᱮ᱾ ᱵᱟᱝ, ᱱᱤᱛᱚᱜ ᱢᱟ ᱠᱚᱲᱟ ᱦᱚᱯᱚᱱ ᱞᱮᱠᱟ ᱫᱟᱣ ᱮᱢ ᱧᱟᱢ ᱠᱮᱫ ᱫᱚ, ᱟᱢ ᱦᱚᱸ ᱜᱩᱲᱫᱟᱹᱣ ᱦᱟᱞᱟᱭᱮᱢ ᱩᱱᱤ ᱫᱚ᱾ ᱠᱚᱲᱟ ᱦᱚᱯᱚᱱ ᱫᱚ ᱚᱠᱟ ᱨᱮᱠᱚ, ᱠᱚᱲᱟ ᱦᱚᱯᱚᱱ ᱫᱚ ᱪᱮᱫᱟᱜ ᱠᱚ ᱜᱩᱲᱫᱟᱹᱣ ᱵᱟᱲᱟᱭ ᱠᱟᱱᱟ? ᱚᱱᱟ ᱜᱮ ᱠᱩᱞᱤ ᱠᱟᱱᱟ᱾ ᱟᱢ ᱢᱟ ᱱᱤᱛᱚᱜ ᱮᱢ ᱞᱟᱹᱭ ᱠᱚᱲᱟ ᱦᱚᱸᱭ ᱰᱟᱱᱴᱟᱣ ᱞᱮᱠ ᱠᱟᱱᱟ ᱥᱮ ᱠᱩᱲᱤ ᱦᱚᱸᱭ ᱰᱟᱱᱴᱟᱣ ᱞᱮᱠ ᱠᱟᱱᱟ? ᱧᱮᱞ ᱢᱮ᱾ ᱠᱚᱲᱟ ᱥᱮ ᱠᱩᱲᱤ? ᱛᱮᱦᱮᱧ ᱫᱚ ᱠᱟᱛᱷᱟ ᱫᱚ ᱦᱟᱸᱜ ᱜᱩᱦᱩᱢ ᱫᱤᱯᱤᱞ ᱨᱮᱭᱟᱜ ᱠᱟᱛᱷᱟ ᱦᱤᱥᱟᱹᱵ ᱛᱮᱜᱮ ᱱᱟᱦᱟᱜ ᱤᱧ ᱫᱩᱧ ᱢᱮᱛᱟᱢ ᱠᱟᱱᱟ᱾ ᱛᱮᱦᱮᱧ ᱫᱚ ᱡᱮ ᱥᱚᱢᱟᱡᱽ ᱨᱮ ᱡᱮ ᱠᱨᱟᱭᱤᱢ ᱦᱩᱭᱩᱜ ᱠᱟᱱᱟ, ᱠᱩᱲᱤ ᱠᱚ ᱠᱨᱟᱭᱤᱢ ᱫᱟ ᱥᱮ ᱠᱚᱲᱟ? ᱠᱚᱲᱟ ᱪᱮᱫᱟᱜ ᱵᱟᱯᱮ ᱰᱟᱱᱴᱟᱣᱮᱫ ᱠᱚᱣᱟ? ᱚᱱᱟ ᱤᱧᱟᱹᱜ ᱥᱟᱣᱟᱞ ᱫᱚ ᱚᱱᱟ ᱠᱟᱱᱟ᱾ ᱠᱚᱲᱟ? ᱦᱮᱸ, ᱪᱮᱫᱟᱜ ᱵᱟᱯᱮ ᱰᱟᱱᱴᱟᱣᱮᱫ ᱠᱚᱣᱟ? ᱠᱚᱲᱟ ᱵᱚ ᱵᱩᱡᱷᱟᱹᱣ ᱠᱚᱣᱟ, ᱡᱚᱛᱚ ᱦᱚᱲ ᱛᱮᱵᱚ ᱵᱩᱡᱷᱟᱹᱣ ᱠᱚᱣᱟ, ᱢᱮᱱᱠᱷᱟᱱ ᱛᱤᱥ ᱯᱮ ᱵᱩᱡᱷᱟᱹᱣ ᱠᱚᱣᱟ? ᱪᱮᱫᱟᱜ ᱱᱚᱝᱠᱟ ᱤᱧ ᱡᱮ ᱛᱮᱦᱮᱧᱮᱢ ᱯᱷᱳᱱ ᱠᱟᱣᱫᱤᱧᱟ, ᱠᱚᱲᱟ ᱯᱷᱳᱱ ᱠᱟᱛᱮ ᱱᱚᱝᱠᱟᱢ ᱵᱩᱡᱷᱟᱹᱣ ᱞᱟᱜᱟᱣ ᱠᱚᱣᱟ ᱡᱤᱱᱫᱮᱜᱤ ᱨᱮ? ᱱᱚᱜᱼᱚᱭ ᱱᱚᱣᱟ ᱜᱮ ᱟᱢᱟᱜ ᱫᱚ ᱠᱨᱟᱭᱤᱢ ᱠᱟᱱᱟ᱾ ᱤᱧ ᱡᱮᱢ ᱯᱷᱳᱱ ᱠᱟᱣᱫᱤᱧᱟ ᱵᱟᱝ, ᱟᱨ ᱵᱟᱨᱮ ᱵᱟᱨᱮᱢ ᱯᱷᱳᱱᱟᱹᱧ ᱠᱟᱱᱟ, ᱱᱚᱣᱟ ᱜᱮ ᱟᱢᱟᱜ ᱚᱯᱨᱟᱫᱷ ᱫᱚ ᱠᱟᱱ ᱛᱟᱢᱟ᱾ ᱧᱮᱞ ᱢᱮ, ᱛᱮᱦᱮᱧ ᱫᱚ ᱵᱟᱝ, ᱟᱨ ᱟᱢ ᱠᱷᱤᱞᱟᱯ ᱨᱮ ᱤᱧ ᱠᱚᱢᱯᱞᱮᱱ ᱫᱟᱲᱮᱭᱟᱜᱼᱟ, ᱵᱩᱡᱷᱟᱹᱣ ᱫᱟᱢ ᱥᱮ? ᱟᱢ ᱡᱮ ᱱᱚᱝᱠᱟ ᱯᱷᱳᱱ ᱠᱟᱛᱮ ᱤᱧ ᱵᱚᱞᱮᱢ ᱫᱷᱟᱢᱠᱟᱣ ᱫᱤᱧ ᱠᱟᱱᱟ᱾ ᱫᱷᱚᱢᱠᱟᱣ ᱫᱚ ᱵᱟᱝᱟ, ᱛᱮᱦᱮᱧ ᱵᱚᱭᱦᱟ ᱢᱤᱥᱨᱟ, ᱵᱚᱭᱦᱟ ᱥᱟᱹᱜᱟᱹᱭ ᱞᱟᱝ ᱵᱟᱝ, ᱪᱮᱫ ᱵᱚᱭᱦᱟ ᱢᱤᱥᱨᱟ, ᱚᱠᱟᱨᱮᱱ ᱵᱚᱭᱦᱟ ᱢᱤᱥᱨᱟ? ᱵᱚᱭᱦᱟ ᱢᱤᱥᱨᱟ ᱫᱚ ᱟᱢ ᱫᱚ ᱱᱚᱝᱠᱟ ᱜᱮᱢ ᱫᱷᱟᱢᱠᱟᱣ ᱠᱚᱣᱟ? ᱦᱚᱸ, ᱤᱧ ᱫᱚ ᱡᱩᱫᱤ ᱟᱢ ᱫᱚ ᱱᱚᱝᱠᱟ ᱜᱮᱢ ᱫᱷᱟᱢᱠᱟᱣ ᱠᱚᱣᱟ᱾ ᱟᱢᱟᱜ ᱮᱰᱨᱮᱥ ᱞᱟᱹᱭ ᱢᱮ ᱛᱟᱦᱞᱮ, ᱢᱟ᱾ ᱮᱰᱨᱮᱥ ᱞᱟᱹᱭ ᱢᱮ᱾ ᱟᱢ ᱵᱟᱵᱟᱣᱟᱜ ᱧᱩᱛᱩᱢ ᱞᱟᱹᱭ ᱢᱮ᱾ ᱤᱥᱠᱮ ᱵᱟᱫ ᱤᱧ ᱜᱟᱞᱢᱟᱨᱟᱜᱼᱟ᱾ ᱟᱢ ᱱᱚᱣᱟ ᱯᱷᱳᱱ ᱱᱚᱢᱵᱚᱨ ᱜᱟᱞᱢᱟᱨᱟᱜ ᱠᱟᱱ, ᱦᱚᱲ ᱪᱚᱢ ᱜᱟᱞᱢᱟᱨᱟᱜ ᱠᱟᱱ, ᱫᱤᱠᱩ ᱪᱚᱢ ᱜᱟᱞᱢᱟᱨᱟᱜ ᱠᱟᱱ, ᱟᱢ ᱤᱧ ᱯᱷᱳᱱ ᱜᱟᱞᱢᱟᱨᱟᱣ ᱟᱢ ᱠᱟᱱᱟ᱾ ᱮ ᱫᱟᱹᱭ, ᱟᱢᱟᱜ ᱫᱤᱠᱩ ᱪᱮ ᱦᱚᱲ, ᱟᱢᱟᱜ ᱡᱟᱹᱛᱤ ᱯᱟᱹᱨᱤᱥ ᱨᱮᱱᱟᱜ ᱪᱮᱫ ᱦᱚᱸ ᱛᱟᱢ ᱤᱭᱟᱹ ᱜᱮᱛᱟᱢ ᱵᱟᱹᱱᱩᱜᱼᱟ, ᱢᱟᱱ ᱥᱚᱱᱢᱟᱱ ᱜᱮᱛᱟᱢ ᱵᱟᱹᱱᱩᱜᱼᱟ, ᱡᱚᱛᱚ ᱜᱟᱱᱚᱜ ᱜᱮᱭᱟ᱾ ᱟᱫᱚ ᱮᱰᱨᱮᱥ ᱞᱟᱹᱭ ᱢᱮ, ᱪᱮᱫ ᱧᱩᱛᱩᱢ ᱠᱟᱱᱟ ᱟᱢ ᱵᱟᱵᱟ, ᱞᱟᱹᱭ ᱢᱮ᱾ ᱟᱢ ᱱᱚᱣᱟ ᱯᱷᱳᱱ ᱱᱚᱢᱵᱚᱨ ᱠᱷᱚᱱ ᱚᱰᱚᱠ ᱢᱮ, ᱢᱟ, ᱯᱟᱱᱛᱮ ᱚᱰᱚᱠ ᱢᱮ᱾ ᱯᱷᱳᱱ ᱱᱚᱢᱵᱚᱨ ᱠᱷᱚᱱ ᱪᱮᱫᱟᱜ ᱤᱧ ᱚᱰᱚᱠᱟ ᱤᱧ? ᱚᱰᱚᱠ ᱢᱮ, ᱚᱰᱚᱠ ᱢᱮ᱾ ᱟᱢ ᱫᱚ ᱪᱮᱫ, ᱟᱢ ᱡᱮᱵᱚᱱ ᱵᱩᱡᱷᱟᱹᱣ ᱫᱟ, ᱟᱢ ᱠᱩᱪ ᱜᱟᱞᱟᱛ ᱵᱟᱢ ᱪᱤᱠᱟᱹᱭ ᱫᱟ, ᱟᱢ ᱞᱟᱹᱭ ᱢᱮ᱾ ᱵᱟᱝ, ᱟᱢ ᱱᱚᱣᱟ ᱯᱷᱳᱱ ᱱᱚᱢᱵᱚᱨ ᱛᱮᱧ ᱚᱱᱮᱢ ᱧᱮᱞ ᱧᱟᱢᱮᱫ ᱜᱮ ᱫᱚ, ᱚᱱᱟ ᱠᱷᱚᱱ ᱯᱩᱨᱟᱹ ᱵᱟᱭᱳᱰᱟᱴᱟ ᱚᱰᱚᱠ ᱢᱮ᱾ ᱟᱢ ᱵᱟᱵᱟᱣᱟᱜ ᱧᱩᱛᱩᱢ ᱞᱟᱹᱭ ᱢᱮ ᱥᱮ, ᱤᱥᱠᱮ ᱵᱟᱫ ᱤᱧ ᱜᱟᱞᱢᱟᱨᱟᱜ ᱠᱟᱱᱟ᱾ ᱵᱟᱝ, ᱟᱢ ᱱᱚᱰᱮ ᱵᱟᱭᱳᱰᱟᱴᱟ ᱚᱰᱚᱠ ᱢᱮᱥᱮ ᱱᱚᱰᱮ ᱤᱧᱟᱹᱜ ᱠᱷᱚᱱ, ᱱᱚᱣᱟ ᱯᱷᱳᱱ ᱱᱚᱢᱵᱚᱨ ᱠᱷᱚᱱ᱾ ᱟᱢ ᱵᱟᱵᱟᱣᱟᱜ ᱧᱩᱛᱩᱢ ᱞᱟᱹᱭ ᱢᱮ, ᱟᱢ ᱵᱟᱵᱟᱣᱟᱜ ᱧᱩᱛᱩᱢ ᱞᱟᱹᱭ ᱢᱮ᱾ ᱯᱟᱪᱮᱫ ᱪᱚ ᱤᱧ ᱜᱟᱞᱟᱛ ᱱᱚᱢᱵᱚᱨ, ᱜᱟᱞᱟᱛ ᱮᱰᱨᱮᱥ ᱤᱧ ᱞᱟᱹᱭ ᱟᱢᱟ, ᱚᱱᱟ ᱢᱟ ᱪᱮᱫ ᱯᱟᱹᱛᱭᱟᱹᱣ ᱢᱮᱱᱟᱜᱼᱟ, ᱪᱮᱫ ᱵᱤᱥᱣᱟᱥ ᱢᱮᱱᱟᱜᱼᱟ? ᱟᱢ ᱱᱚᱣᱟ ᱯᱷᱳᱱ ᱱᱚᱢᱵᱚᱨ ᱠᱷᱚᱱ ᱜᱮ ᱰᱟᱭᱨᱮᱠᱴ ᱚᱰᱚᱠ ᱢᱮ, ᱚᱠᱚᱭ ᱠᱟᱹᱱᱟᱹᱧ, ᱪᱤᱞᱤ ᱠᱟᱹᱱᱟᱹᱧ? ᱟᱢ ᱫᱚᱢ ᱠᱨᱤᱢᱤᱱᱟᱞ ᱠᱟᱱᱟᱢ, ᱵᱩᱡᱷᱟᱹᱣ ᱠᱮᱫᱟᱢ? ᱪᱤᱞᱤ ᱠᱟᱹᱱᱟᱹᱧ? ᱟᱨᱮ, ᱠᱨᱤᱢᱤᱱᱟᱞ ᱠᱟᱱᱟᱢ, ᱟᱢ ᱫᱚ ᱰᱟᱠᱮᱛ ᱠᱟᱱᱟᱢ, ᱪᱳᱨ ᱠᱟᱱᱟᱢ, ᱩᱪᱪᱟᱠᱠᱟ ᱠᱟᱱᱟᱢ᱾